ᱱᱤᱛᱚᱜ ᱫᱚ ᱱᱚᱣᱟ ᱚᱲᱟᱜ ᱤᱧ ᱵᱟᱪᱷᱟᱣ ᱟᱠᱟᱫᱟ ᱟᱨᱤᱧ ᱥᱚᱱᱚᱛ ᱟᱠᱟᱫᱟ, ᱡᱮᱢᱚᱱ ᱱᱚᱰᱮ ᱤᱧᱟᱜ ᱧᱩᱛᱩᱢ ᱡᱟᱭᱡᱩᱜᱽ ᱜᱮ ᱛᱟᱦᱮᱱ᱾ ᱟᱨ ᱤᱧᱟᱜ ᱢᱮᱫ ᱟᱨ ᱢᱚᱱ ᱫᱚ ᱱᱚᱰᱮ ᱡᱟᱣᱜᱮ ᱛᱟᱦᱮᱱᱟ᱾ ᱚᱱᱟ ᱟᱭᱟᱜ ᱜᱚᱜ ᱟᱜ ᱡᱩᱫᱤ ᱟᱵᱚ ᱵᱚᱱ ᱱᱤᱭᱟᱹ ᱵᱚᱱ, ᱟᱵᱚ ᱫᱚ ᱚᱱᱟ ᱞᱟᱹᱜᱤᱫ ᱦᱚᱲ ᱠᱟᱱᱟ ᱵᱚᱱ᱾ ᱟᱵᱚᱨᱮ ᱟᱭᱟᱜ ᱢᱚᱱ ᱫᱚ ᱡᱟᱭᱡᱩᱜᱽ ᱫᱚᱦᱚᱭᱮ ᱜᱚᱴᱟᱭᱮᱫᱟ᱾ ᱟᱨ ᱥᱟᱹᱨᱤ ᱥᱟᱹᱨᱤ ᱟᱵᱚᱨᱮ ᱡᱟᱭᱡᱩᱜᱽ ᱩᱱᱤᱭᱟᱜ ᱢᱚᱱ ᱫᱚ ᱛᱟᱦᱮᱱ ᱛᱟᱭᱟ, ᱟᱵᱚᱨᱮ ᱛᱟᱦᱮᱱᱟ᱾ ᱟᱨ ᱩᱱᱤᱭᱟᱜ ᱢᱮᱫ ᱫᱚ ᱟᱵᱚᱨᱮ ᱡᱟᱭᱡᱩᱜᱽ ᱛᱟᱦᱮᱱᱟ᱾ ᱟᱨ ᱚᱱᱟ ᱤᱭᱟᱹ ᱛᱮᱜᱮ ᱫᱩᱞᱟᱹᱲᱤᱭᱟᱹ, ᱦᱮᱸ, ᱟᱵᱚ ᱴᱷᱮᱱ ᱫᱚ ᱱᱟ ᱮᱠᱥᱤᱰᱮᱱᱴ ᱦᱩᱭᱩᱜᱼᱟ, ᱱᱟ ᱫᱩᱨᱜᱷᱚᱴᱚᱱᱟ ᱦᱩᱭᱩᱜᱼᱟ, ᱱᱟ ᱟᱵᱚᱣᱟᱜ ᱫᱚ ᱡᱟᱦᱟᱱᱟᱜ ᱟᱫᱚᱜᱼᱟ, ᱡᱟᱦᱟᱱᱟᱜ ᱠᱩᱢᱵᱽᱲᱩᱜᱼᱟ, ᱡᱟᱦᱟᱱᱟᱜ ᱵᱟᱝ ᱫᱚ ᱟᱢᱟᱜ ᱪᱟᱥᱵᱟᱥ ᱞᱚᱠᱥᱟᱱᱚᱜᱼᱟ, ᱡᱟᱦᱟᱱᱟᱜ ᱟᱢᱟᱜ ᱠᱟᱹᱢᱤᱭᱟᱜ ᱵᱟᱝ ᱫᱚ ᱵᱟᱝ ᱦᱩᱭᱩᱜᱚᱜᱼᱟ᱾ ᱡᱚᱛᱚ ᱜᱮ ᱦᱩᱭᱩᱜᱚᱜᱼᱟ, ᱪᱮᱫ ᱦᱚᱸ ᱵᱟᱝ ᱞᱚᱠᱥᱟᱱᱚᱜᱼᱟ, ᱪᱮᱫ ᱦᱚᱸ ᱵᱟᱝ ᱦᱤᱡᱩᱜᱼᱟ, ᱡᱚᱛᱚ ᱨᱮᱜᱮ ᱟᱢ ᱫᱚᱢ ᱡᱤᱛᱟᱹᱜᱼᱟ᱾ ᱟᱹᱰᱤ ᱢᱚᱡᱽ ᱦᱩᱫᱟᱹ ᱵᱚᱱ ᱧᱟᱢ ᱠᱟᱜᱼᱟ, ᱟᱹᱰᱤ ᱢᱚᱡᱽ ᱯᱚᱡᱤᱥᱚᱱ᱾ ᱟᱨ ᱚᱱᱟ ᱤᱭᱟᱹ ᱛᱮᱜᱮ ᱩᱱᱤᱭᱟᱜ ᱧᱩᱛᱩᱢ ᱫᱚ ᱟᱢ ᱨᱮ ᱛᱟᱦᱮᱱᱟ᱾ ᱛᱟᱭᱚᱢ ᱛᱮ ᱩᱱᱤ ᱢᱮᱱᱟ, "ᱱᱩᱭ ᱫᱚ ᱤᱧ ᱨᱮᱱ ᱠᱟᱱᱟᱭ, ᱱᱩᱭ ᱨᱮᱫᱚ ᱤᱧᱟᱜ ᱧᱩᱛᱩᱢ ᱢᱮᱱᱟᱜᱼᱟ, ᱱᱩᱭ ᱨᱮᱫᱚ ᱤᱧᱟᱜ ᱧᱩᱛᱩᱢ ᱢᱮᱱᱟᱜᱼᱟ᱾" ᱡᱤᱥᱩ ᱢᱟᱹᱥᱤ ᱠᱷᱚᱡᱽ ᱠᱟᱱᱟ, ᱤᱥᱚᱨ ᱵᱟᱵᱟᱭ ᱠᱷᱚᱡᱽ ᱠᱟᱱᱟ, ᱟᱵᱚ ᱨᱮ ᱡᱮᱢᱚᱱ ᱩᱱᱤᱭᱟᱜ ᱧᱩᱛᱩᱢ ᱛᱟᱦᱮᱱ᱾ ᱦᱟᱞᱮᱞᱩᱭᱟ᱾ ᱦᱟᱞᱮᱞᱩᱭᱟ᱾ ᱫᱩᱞᱟᱹᱲᱤᱭᱟᱹ, ᱟᱵᱚ ᱨᱮ ᱠᱩᱥᱤᱣ ᱠᱟᱱᱟ᱾ ᱟᱨ ᱟᱵᱚ ᱫᱚ ᱪᱚᱞᱛᱟ ᱯᱷᱤᱨᱛᱟ, ᱢᱟᱱᱮ ᱡᱤᱣᱮᱫ ᱫᱟᱬᱟ ᱵᱟᱲᱟᱭ ᱠᱟᱱ ᱢᱚᱱᱫᱤᱨ ᱠᱟᱱᱟ ᱵᱚᱱ᱾ ᱛᱮᱦᱮᱧ ᱫᱚ ᱚᱲᱟᱜ ᱨᱮᱭᱟᱜ ᱢᱚᱱᱫᱤᱨ ᱨᱮᱫᱚ ᱤᱥᱚᱨ ᱫᱚ ᱵᱟᱭ ᱛᱟᱦᱮᱱ ᱠᱟᱱᱟ, ᱟᱹᱰᱤ ᱯᱩᱥᱴᱟᱹᱣ ᱮ ᱢᱮᱱᱫᱟ᱾ ᱟᱨ ᱱᱤᱛᱚᱜ ᱟᱜ ᱥᱚᱢᱚᱭ ᱨᱮᱫᱚ ᱩᱱᱤ ᱤᱥᱚᱨ ᱫᱚ ᱟᱵᱚᱨᱮ ᱛᱟᱦᱮᱱ ᱠᱟᱱᱟ᱾ ᱦᱟᱞᱮᱞᱩᱭᱟ᱾ ᱟᱵᱚᱨᱮ ᱛᱟᱦᱮᱱ ᱠᱟᱱᱟ᱾ ᱟᱨ ᱤᱥᱚᱨ ᱫᱚ ᱱᱚᱣᱟ ᱤᱭᱟᱹ ᱛᱮᱜᱮ ᱟᱵᱚᱨᱮ ᱛᱟᱦᱮᱱ ᱠᱟᱱᱟ, ᱟᱨ ᱮᱛᱚᱦᱚᱵ ᱠᱷᱚᱱ ᱜᱮ ᱛᱟᱦᱮᱸ ᱦᱮᱡ ᱠᱟᱱᱟ᱾ ᱩᱱᱤ ᱫᱚ, ᱩᱱᱤᱭᱟᱜ ᱥᱚᱨᱚᱥ ᱩᱛᱟᱹᱨ ᱥᱤᱨᱡᱚᱱ ᱫᱚ ᱟᱵᱚ ᱠᱟᱱᱟ ᱵᱚᱱ᱾ ᱟᱨ ᱚᱱᱟ ᱤᱭᱟᱹᱛᱮ ᱩᱱᱤ ᱫᱚ, ᱩᱱᱤ ᱞᱟᱹᱜᱤᱫ ᱫᱚ ᱟᱵᱚᱣᱟᱜ ᱡᱟᱹᱨᱩᱲ ᱢᱮᱱᱟᱜᱼᱟ᱾ ᱩᱱᱤᱭᱟᱜ ᱫᱚ ᱟᱵᱚᱣᱟᱜ ᱨᱮᱭᱟᱜ ᱡᱟᱹᱨᱩᱲ ᱢᱮᱱᱟᱜ ᱛᱟᱭᱟ᱾ ᱩᱱᱤ ᱫᱚ ᱟᱵᱚ ᱡᱚᱲᱟᱭ ᱠᱟᱱᱟ᱾ ᱟᱨ ᱚᱱᱟ ᱤᱭᱟᱹᱛᱮ ᱟᱵᱚ ᱛᱟᱞᱟ ᱨᱮᱫᱚ ᱛᱟᱦᱮᱱ ᱠᱟᱱᱟ᱾ ᱟᱨ ᱚᱱᱟ ᱤᱭᱟᱹᱛᱮ ᱡᱟᱭᱡᱩᱜᱽ ᱞᱟᱹᱜᱤᱫ ᱦᱚᱸ ᱩᱱᱤ ᱥᱟᱶᱛᱮ ᱟᱵᱚ ᱵᱚᱱ ᱛᱟᱦᱮᱱᱟ᱾ ᱩᱱᱤ ᱫᱚ ᱱᱚᱝᱠᱟᱱ ᱤᱥᱚᱨ ᱫᱚ ᱵᱟᱝ ᱠᱟᱱᱟ, ᱩᱱᱤ ᱫᱚ ᱤᱥᱚᱨ ᱥᱮᱨᱢᱟ ᱨᱮ ᱢᱮᱱᱟᱭᱟ, ᱚᱸᱰᱮ ᱜᱮ ᱛᱟᱦᱮᱱᱟ, ᱩᱱᱤ ᱠᱷᱚᱱ ᱯᱷᱟᱨᱟᱠ ᱨᱮ ᱵᱟᱝ᱾ ᱮᱠᱮᱱ ᱟᱵᱚ ᱴᱷᱮᱱ ᱥᱚᱢᱚᱥᱥᱟ ᱫᱚ ᱱᱚᱣᱟ ᱠᱟᱱᱟ, ᱢᱮᱫ ᱢᱮᱫ ᱵᱟᱵᱚᱱ ᱧᱮᱯᱮᱞ ᱫᱟᱲᱮᱭᱟᱜ ᱠᱟᱱᱟ, ᱦᱚᱲᱢᱚ ᱦᱟᱹᱴᱤᱧ ᱨᱮ ᱵᱟᱵᱚᱱ ᱧᱮᱯᱮᱞ ᱫᱟᱲᱮᱭᱟᱜ ᱠᱟᱱᱟ᱾ ᱮᱠᱮᱱ ᱱᱚᱣᱟ ᱠᱟᱨᱚᱱ ᱛᱮ ᱟᱵᱚ ᱵᱟᱵᱚᱱ ᱧᱮᱯᱮᱞ ᱫᱟᱲᱮᱭᱟᱜ ᱠᱟᱱᱟ, ᱢᱮᱫ ᱢᱮᱫ ᱦᱚᱲᱢᱚ ᱦᱟᱹᱴᱤᱧ ᱨᱮ ᱵᱟᱵᱚᱱ ᱧᱮᱯᱮᱞ ᱫᱟᱲᱮᱭᱟᱜ ᱠᱟᱱᱟ, ᱠᱟᱨᱚᱱ ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱᱟ᱾ ᱟᱨ ᱱᱚᱣᱟ ᱦᱚᱲᱢᱚ ᱫᱚᱭ ᱠᱟᱹᱭ ᱞᱮᱫ ᱠᱷᱟᱹᱛᱤᱨ ᱛᱮ, ᱯᱟᱯ ᱞᱮᱫ ᱠᱷᱟᱹᱛᱤᱨ ᱛᱮ ᱟᱵᱚ ᱱᱚᱣᱟ ᱦᱚᱲᱢᱚ ᱨᱮ ᱵᱟᱵᱚᱱ ᱧᱟᱯᱟᱢ ᱫᱟᱲᱮᱭᱟᱜ ᱠᱟᱱᱟ ᱵᱚᱱ᱾ ᱢᱮᱱᱠᱷᱟᱱ ᱚᱱᱟ ᱫᱤᱱ ᱥᱮᱴᱮᱨᱟ ᱱᱟᱦᱟᱜ, ᱟᱵᱚ ᱟᱢᱱᱮ ᱥᱟᱢᱱᱮ ᱵᱚᱱ ᱧᱟᱯᱟᱢᱚᱜᱼᱟ, ᱟᱵᱚ ᱢᱮᱫ ᱢᱮᱫ ᱵᱚᱱ ᱧᱮᱯᱮᱞᱚᱜᱼᱟ ᱟᱨ ᱢᱤᱫ ᱛᱮᱵᱚᱱ ᱛᱟᱦᱮᱱᱟ᱾ ᱱᱤᱛᱚᱜ ᱟᱵᱚ ᱢᱤᱫ ᱛᱮᱵᱚᱱ ᱛᱟᱦᱮᱱ ᱠᱟᱱ ᱨᱮᱦᱚᱸ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱟᱛᱢᱟ ᱨᱮ ᱢᱮᱱᱟᱜ ᱵᱚᱱᱟ᱾ ᱠᱟᱨᱚᱱ ᱱᱤᱛᱚᱜ ᱡᱩᱫᱤ ᱢᱮᱫ ᱢᱮᱫ ᱵᱚᱱ ᱧᱮᱯᱮᱞ ᱞᱮᱱᱠᱷᱟᱱ ᱰᱤᱲᱤᱢ ᱢᱟᱨᱛᱮ ᱟᱵᱚ ᱵᱚᱱ ᱵᱷᱤᱸᱫᱟᱹᱲᱚᱜᱼᱟ, ᱜᱚᱡ ᱤᱡ ᱞᱮᱠᱟ ᱵᱚᱱ ᱵᱷᱤᱸᱫᱟᱹᱲᱚᱜᱼᱟ, ᱵᱟᱵᱚᱱ ᱥᱟᱦᱟᱣ ᱫᱟᱲᱮᱭᱟᱜᱼᱟ᱾ ᱤᱥᱚᱨ ᱫᱚ ᱱᱩᱱᱟᱹᱜ ᱮ ᱥᱚᱱᱚᱛ ᱜᱮᱭᱟ, ᱱᱩᱱᱟᱹᱜ ᱮ ᱥᱚᱱᱚᱛ ᱜᱮᱭᱟ, ᱱᱩᱱᱟᱹᱜ ᱮ ᱥᱚᱱᱚᱛ ᱜᱮᱭᱟ᱾ ᱪᱮᱫ ᱞᱮᱠᱟ ᱥᱤᱧ ᱪᱟᱸᱫᱚ ᱥᱟᱹᱨᱫᱤ ᱥᱤᱛᱩᱝ ᱚᱠᱛᱮ ᱨᱮ, ᱟᱨ ᱛᱤᱠᱤᱱ ᱚᱠᱛᱮ ᱨᱮ ᱪᱟᱸᱫᱚ ᱥᱮᱫ ᱵᱟᱵᱚᱱ ᱵᱮᱸᱜᱮᱫ ᱫᱟᱲᱮᱭᱟᱜᱼᱟ, ᱚᱱᱠᱟ ᱜᱮ ᱤᱥᱚᱨ ᱵᱟᱵᱚᱱ ᱧᱮᱞ ᱫᱟᱲᱮᱭᱟᱭᱟ ᱱᱚᱣᱟ ᱦᱟᱨᱛᱟ ᱢᱮᱫ ᱛᱮᱫᱚ᱾ ᱱᱚᱣᱟ ᱯᱟᱯ ᱨᱮᱭᱟᱜ ᱢᱮᱫ ᱠᱟᱱᱟ, ᱯᱟᱯ ᱨᱮᱭᱟᱜ ᱦᱚᱲᱢᱚ ᱠᱟᱱᱟ, ᱯᱟᱯ ᱨᱮᱭᱟᱜ ᱦᱚᱲᱢᱚ ᱦᱟᱹᱴᱤᱧ ᱵᱚᱱ ᱧᱟᱢ ᱟᱠᱟᱫᱼᱟ ᱟᱨ ᱚᱱᱟ ᱠᱷᱟᱹᱛᱤᱨ ᱛᱮ ᱵᱟᱵᱚᱱ ᱧᱮᱯᱮᱞ ᱫᱟᱲᱮᱭᱟᱜ ᱠᱟᱱᱟ᱾ ᱢᱮᱱᱠᱷᱟᱱ ᱤᱥᱚᱨᱟᱜ ᱥᱟᱱᱟ ᱫᱚ ᱢᱮᱱᱟᱜᱼᱟ, ᱢᱤᱫ ᱫᱤᱱ ᱢᱤᱫ ᱛᱮᱞᱤᱧ ᱛᱟᱦᱮᱱᱟ᱾ ᱱᱤᱛᱚᱜ ᱫᱚ ᱟᱵᱚ ᱱᱚᱝᱠᱟ ᱜᱮ ᱦᱩᱫᱤᱥ ᱠᱟᱜᱼᱟ ᱵᱚᱱ, ᱟᱵᱚ ᱫᱚ ᱫᱷᱟᱹᱨᱛᱤ ᱨᱮᱱ ᱢᱤᱫ ᱠᱩᱲᱤ ᱟᱨ ᱢᱤᱫ ᱠᱚᱲᱟ ᱩᱱᱠᱤᱱ ᱠᱤᱱ ᱚᱯᱚᱞ ᱟᱠᱟᱱᱟ᱾ ᱩᱱᱠᱤᱱ ᱠᱤᱱ ᱚᱯᱚᱞ ᱟᱠᱟᱱᱟ ᱠᱤᱱ, ᱜᱚᱯᱚᱜ ᱟᱠᱟᱱᱟ ᱠᱤᱱ, ᱟᱨ ᱛᱷᱚᱲᱟ ᱫᱤᱱ ᱛᱟᱭᱚᱢ ᱩᱱᱠᱤᱱ ᱫᱚᱠᱤᱱ ᱵᱟᱯᱞᱟ ᱱᱟᱦᱟᱜ, ᱤᱱᱟᱹ ᱛᱟᱭᱱᱚᱢ ᱜᱮ ᱢᱤᱫ ᱛᱮᱠᱤᱱ ᱛᱟᱦᱮᱱᱟ᱾ ᱟᱨ ᱛᱮᱦᱮᱧ ᱫᱚ ᱟᱵᱚ ᱡᱤᱥᱩ ᱢᱟᱹᱥᱤ ᱟᱛᱟᱝᱤ ᱥᱮᱫ ᱛᱮ, ᱵᱟᱯᱛᱤᱥᱢᱟ ᱥᱮᱫ ᱛᱮ ᱟᱵᱚ ᱫᱚᱵᱚᱱ ᱚᱯᱚᱞ ᱟᱠᱟᱱᱟ, ᱟᱨ ᱛᱷᱚᱲᱟ ᱫᱤᱱ ᱛᱟᱭᱱᱚᱢ ᱜᱮ ᱱᱟᱦᱟᱜ ᱢᱤᱫ ᱛᱮᱵᱚᱱ ᱛᱟᱦᱮᱱᱟ᱾ ᱟᱫᱚ ᱵᱟᱯᱞᱟ ᱟᱹᱣᱨᱤ ᱦᱩᱭᱩᱜ ᱦᱟᱹᱵᱤᱡ ᱫᱚ ᱠᱷᱟᱹᱞᱤ ᱚᱯᱚᱞ ᱠᱟᱛᱮ ᱫᱚ ᱢᱤᱫ ᱛᱮᱫᱚ ᱛᱟᱦᱮᱱ ᱨᱮᱭᱟᱜ ᱤᱡᱟᱡᱟᱛ ᱫᱚ ᱵᱟᱹᱱᱩᱜᱼᱟ, ᱯᱟᱨᱢᱤᱥᱚᱱ ᱫᱚ ᱵᱟᱹᱱᱩᱜᱼᱟ, ᱟᱸᱜᱚᱪ ᱫᱚ ᱵᱟᱹᱱᱩᱜᱼᱟ, ᱢᱤᱫ ᱛᱮ ᱩᱱᱠᱤᱱ ᱠᱤᱱ ᱛᱟᱦᱮᱸ ᱫᱟᱲᱮᱭᱟᱜ ᱫᱚ᱾ ᱟᱨ ᱛᱤᱱ ᱨᱮᱦᱟᱸᱜ ᱵᱟᱯᱞᱟ ᱦᱩᱭᱩᱜᱼᱟ, ᱟᱫᱚ ᱤᱱᱟᱹ ᱛᱟᱭᱱᱚᱢ ᱢᱤᱫ ᱛᱮᱠᱤᱱ ᱛᱟᱦᱮᱱᱟ ᱟᱨ ᱡᱟᱭᱡᱩᱜᱽ ᱦᱟᱹᱵᱤᱡ ᱠᱤᱱ ᱛᱟᱦᱮᱱᱟ᱾ ᱴᱷᱤᱠ ᱟᱵᱚ ᱦᱚᱸ ᱚᱱᱠᱟ ᱜᱮ ᱱᱤᱛ ᱫᱚ ᱤᱭᱟᱹ ᱨᱮᱫᱚ ᱵᱟᱝ, ᱦᱚᱲᱢᱚ ᱦᱟᱹᱴᱤᱧ ᱨᱮᱫᱚ ᱵᱟᱝ, ᱱᱤᱛ ᱫᱚ ᱟᱛᱢᱟ ᱨᱮ᱾ ᱮᱠᱮᱱ ᱩᱱᱤᱭᱟᱜ ᱢᱚᱱ ᱟᱢ ᱨᱮ ᱢᱮᱱᱟᱜᱼᱟ᱾ ᱟᱨ ᱟᱢᱟᱜ ᱢᱚᱱ ᱫᱚ ᱚᱠᱟᱨᱮ ᱢᱮᱱᱟᱜᱼᱟ? ᱦᱮᱸ? ᱩᱱᱤ ᱨᱮ᱾ ᱟᱢᱟᱜ ᱢᱚᱱ ᱫᱚ ᱩᱱᱤ ᱨᱮ ᱟᱨ ᱩᱱᱤᱭᱟᱜ ᱢᱚᱱ ᱫᱚ ᱟᱢ ᱨᱮ᱾ ᱟᱨ ᱡᱩᱫᱤ ᱟᱵᱚ ᱛᱮᱦᱮᱧ ᱩᱱᱤᱭᱟᱜ ᱢᱚᱱᱫᱤᱨ ᱠᱟᱱ ᱠᱷᱟᱡ ᱵᱚᱱ, ᱟᱵᱚᱣᱟᱜ ᱢᱚᱱᱫᱤᱨ ᱫᱚ ᱚᱠᱚᱭ ᱠᱟᱱᱟ? ᱟᱵᱚᱣᱟᱜ ᱢᱚᱱᱫᱤᱨ ᱫᱚ ᱡᱤᱥᱩ ᱢᱟᱹᱥᱤ ᱠᱟᱱᱟ᱾ ᱟᱵᱚᱣᱟᱜ ᱢᱚᱱᱫᱤᱨ ᱫᱚ ᱤᱥᱚᱨ ᱠᱟᱱᱟᱭ᱾ ᱩᱱᱤᱭᱟᱜ ᱢᱚᱱ ᱡᱩᱫᱤ ᱟᱢ ᱵᱷᱤᱛᱨᱤ ᱨᱮ ᱛᱟᱦᱮᱱ ᱠᱟᱱ ᱠᱷᱟᱡ ᱟᱨ ᱟᱢᱟᱜ ᱢᱚᱱ ᱫᱚ ᱩᱱᱤ ᱵᱷᱤᱛᱨᱤ ᱨᱮ ᱛᱟᱦᱮᱱ ᱡᱟᱹᱨᱩᱲᱟ᱾ ᱦᱟᱞᱮᱞᱩᱭᱟ᱾ ᱚᱱᱠᱟ ᱦᱩᱭᱩᱜ ᱜᱮᱭᱟ? ᱚᱱᱠᱟ ᱦᱩᱭᱩᱜ ᱜᱮᱭᱟ? ᱟᱢᱟᱜ ᱢᱚᱱ ᱫᱚ ᱩᱱᱤ ᱨᱮ ᱟᱨ ᱩᱱᱤᱭᱟᱜ ᱢᱚᱱ ᱫᱚ ᱟᱢ ᱨᱮ, ᱚᱱᱠᱟ ᱦᱩᱭᱩᱜ ᱜᱮᱭᱟ? ᱦᱩᱭᱩᱜ ᱜᱮᱭᱟ? ᱪᱮᱫ ᱞᱮᱠᱟ ᱦᱩᱭᱩᱜᱼᱟ? ᱱᱚᱢᱩᱱᱟᱧ ᱞᱟᱹᱭ ᱟᱵᱚᱱᱟ ᱛᱷᱚᱲᱟ ᱜᱟᱱ, ᱵᱩᱡᱷᱟᱹᱣ ᱦᱚᱪᱚ ᱵᱚᱱ ᱞᱟᱹᱜᱤᱫ᱾ ᱛᱤᱱᱨᱮ ᱢᱤᱫ ᱠᱩᱲᱤ ᱟᱨ ᱢᱤᱫ ᱠᱚᱲᱟ ᱠᱤᱱ ᱠᱩᱥᱤ ᱡᱚᱝᱟᱱᱟ, ᱡᱚᱛᱚ ᱦᱚᱲ ᱵᱚᱱ ᱵᱟᱰᱟᱭ ᱜᱮᱭᱟ ᱥᱮ ᱵᱟᱝ? ᱢᱤᱫ ᱠᱩᱲᱤ ᱟᱨ ᱢᱤᱫ ᱠᱚᱲᱟ ᱠᱤᱱ ᱠᱩᱥᱤ ᱡᱚᱝᱟᱱᱟ, ᱟᱫᱚ ᱟᱹᱰᱤ ᱛᱮ ᱟᱹᱰᱤ ᱠᱩᱥᱤ, ᱟᱹᱰᱤ ᱛᱮ ᱟᱹᱰᱤ ᱠᱩᱥᱤ, ᱟᱹᱰᱤ ᱟᱸᱴ᱾ ᱢᱤᱫᱴᱮᱡ, ᱩᱱᱤ ᱠᱩᱲᱤ ᱡᱚᱱᱟ ᱫᱚ ᱢᱤᱫ ᱢᱮᱫ ᱫᱚ ᱵᱟᱹᱲᱤᱡ ᱜᱮᱛᱟᱭᱟ, ᱧᱚᱜ ᱜᱮᱭᱟᱭ, ᱟᱨ ᱠᱚᱲᱟ ᱦᱚᱸ ᱢᱤᱫ ᱡᱟᱸᱜᱟ ᱯᱟᱥᱮ ᱞᱮᱢᱯᱟ ᱧᱚᱜ ᱜᱮᱭᱟᱭ᱾ ᱢᱮᱱᱠᱷᱟᱱ ᱮᱱᱦᱚᱸ ᱠᱤᱱ ᱠᱩᱥᱤᱭᱟᱜ ᱠᱟᱱᱟ᱾ ᱚᱲᱟᱜ ᱨᱮᱱ ᱠᱚ ᱢᱮᱛᱟᱭᱟ, "ᱮᱭ, ᱢᱚᱡᱽ ᱛᱮ ᱵᱟᱭ ᱧᱮᱧᱮᱞᱮᱭᱟ ᱵᱟᱹᱵᱩᱭᱟ᱾" "ᱵᱟᱝ, ᱤᱧ ᱫᱚ ᱩᱱᱤ ᱜᱮ ᱡᱟᱹᱨᱩᱲᱤᱧᱟ᱾" ᱠᱩᱲᱤ ᱦᱚᱸ ᱢᱮᱱᱟ, ᱠᱩᱲᱤ ᱨᱮᱱ ᱠᱚ ᱢᱮᱛᱟᱭᱟ, "ᱢᱤᱫ ᱡᱟᱸᱜᱟ ᱛᱷᱚᱲᱟ ᱢᱚᱡᱽ ᱧᱚᱜ ᱵᱟᱭ ᱛᱟᱲᱟᱢᱟ, ᱵᱷᱟᱴᱣᱮᱫ ᱧᱚᱜ ᱜᱮ᱾" "ᱵᱟᱝ, ᱤᱧ ᱫᱚ ᱩᱱᱤ ᱜᱮ ᱡᱟᱹᱨᱩᱲᱟ᱾" ᱮᱠᱟ ᱢᱚᱱ ᱪᱟᱞᱟᱣ ᱪᱟᱵᱟᱣ ᱟᱠᱟᱱ ᱛᱟᱭᱟ᱾ ᱛᱤᱱᱨᱮ ᱫᱟᱠᱟᱭ ᱡᱚᱢᱟ, ᱩᱱ ᱥᱚᱢᱚᱭ ᱦᱚᱸ ᱵᱚᱞᱮ ᱛᱷᱟᱹᱨᱤ ᱫᱟᱠᱟ ᱨᱮ ᱧᱮᱞ ᱧᱟᱢ ᱢᱮᱭᱟ᱾ ᱦᱟᱱᱮ ᱨᱟᱪᱟᱭ ᱡᱚᱜᱟ, ᱩᱱ ᱥᱚᱢᱚᱭ ᱦᱚᱸ ᱱᱤᱭᱟᱹ᱾ ᱪᱤᱠᱟᱣ, ᱚᱱᱟ ᱨᱮᱭᱟᱜ ᱢᱟᱱᱮ ᱫᱚ ᱪᱮᱫ ᱪᱤᱠᱟᱣ ᱠᱟᱱᱟ? ᱢᱚᱱ ᱪᱟᱞᱟᱣ ᱪᱟᱵᱟᱣ ᱠᱟᱱ ᱪᱚ᱾ ᱦᱚᱦᱚᱭᱟ, "ᱤᱭᱟᱹ, ᱦᱤᱡᱩᱜ ᱢᱮ, ᱦᱤᱡᱩᱜ ᱢᱮ, ᱤᱭᱟᱹ᱾" ᱵᱟᱭ ᱟᱸᱡᱚᱢ ᱮᱫᱟ᱾ ᱪᱮᱫ ᱪᱤᱠᱟᱣ ᱠᱟᱱ ᱛᱟᱭᱟ? ᱢᱚᱱ ᱪᱤᱠᱟᱣ ᱠᱟᱱᱟ? ᱪᱟᱞᱟᱣ ᱪᱟᱵᱟ᱾ ᱴᱷᱤᱠ ᱦᱚᱸᱜᱼᱚ ᱱᱚᱣᱟ ᱜᱮ ᱜᱟᱞᱢᱟᱨᱟᱜ ᱠᱟᱱᱟ ᱯᱨᱚᱵᱷᱩ ᱫᱚ᱾ ᱟᱢ ᱫᱚ ᱵᱟᱝ ᱫᱚ ᱛᱷᱟᱹᱨᱤ ᱫᱟᱠᱟᱢ ᱡᱚᱢ, ᱵᱟᱝ ᱫᱚ ᱨᱟᱪᱟᱢ ᱡᱚᱜ, ᱵᱟᱝ ᱫᱚ ᱫᱟᱠᱟ ᱩᱛᱩᱭᱮᱢ, ᱵᱟᱝ ᱫᱚᱢ ᱥᱤᱭᱟᱹᱜ, ᱟᱢᱟᱜ ᱢᱚᱱ ᱫᱚ ᱚᱠᱟᱨᱮ ᱢᱮᱱᱟᱜᱼᱟ? ᱩᱱᱤ ᱴᱷᱮᱡ᱾ ᱚᱱᱟ ᱠᱟᱱ ᱜᱮᱭᱟ ᱟᱢᱟᱜ ᱢᱚᱱ ᱨᱮᱭᱟᱜ ᱢᱚᱱᱫᱤᱨ ᱫᱚ ᱡᱤᱥᱩ ᱢᱟᱹᱥᱤ ᱦᱩᱭ ᱠᱟᱱᱟ᱾ ᱦᱟᱞᱮᱞᱩᱭᱟ᱾ ᱟᱢᱟᱜ ᱢᱚᱱ ᱨᱮᱭᱟᱜ ᱢᱚᱱᱫᱤᱨ ᱫᱚ ᱡᱤᱥᱩ ᱢᱟᱹᱥᱤ ᱛᱟᱦᱮᱸ ᱦᱩᱭ ᱠᱟᱱᱟ᱾ ᱦᱟᱞᱮᱞᱩᱭᱟ᱾ ᱡᱟᱦᱟᱸᱭ ᱟᱪᱠᱟᱭ ᱞᱩᱠᱩᱫ ᱢᱟᱨᱟᱣ ᱦᱚᱪᱚ ᱠᱮᱫ ᱢᱮᱭᱟ, ᱦᱟᱞᱮᱞᱩᱭᱟ᱾ ᱫᱚᱱ ᱥᱟᱶᱛᱮ ᱦᱟᱞᱮᱞᱩᱭᱟ ᱜᱚᱫ ᱨᱚᱲ᱾ ᱛᱟᱨ ᱢᱟᱱᱮ ᱟᱢᱟᱜ ᱢᱚᱱ ᱫᱚ ᱚᱠᱟᱨᱮ ᱢᱮᱱᱟᱜᱼᱟ? ᱤᱥᱚᱨ ᱴᱷᱮᱱ ᱢᱮᱱᱟᱜᱼᱟ᱾ ᱟᱢᱟᱜ ᱢᱚᱱ ᱨᱮᱭᱟᱜ ᱢᱚᱱᱫᱤᱨ ᱫᱚ ᱩᱱᱤ ᱦᱩᱭ ᱠᱟᱱᱟ᱾ ᱦᱟᱞᱮᱞᱩᱭᱟ᱾ ᱟᱨ ᱟᱢᱟᱜ ᱢᱚᱱ ᱨᱮᱭᱟᱜ ᱢᱚᱱᱫᱤᱨ ᱡᱩᱫᱤ ᱩᱱᱤ ᱦᱩᱭ ᱠᱟᱱ ᱠᱷᱟᱱ, ᱛᱚᱵᱮ ᱩᱱᱤᱭᱟᱜ ᱢᱚᱱ ᱦᱚᱸ ᱟᱢ ᱵᱷᱤᱛᱨᱤ ᱨᱮ ᱛᱟᱦᱮᱱᱟ᱾ ᱦᱟᱞᱮᱞᱩᱭᱟ᱾ ᱟᱨ ᱡᱩᱫᱤ ᱱᱚᱣᱟ ᱦᱩᱭᱮᱱ, ᱛᱚᱵᱮ ᱫᱚ ᱟᱵᱮᱱ ᱫᱚ ᱢᱤᱫ ᱛᱮᱵᱮᱱ ᱛᱟᱦᱮᱱ ᱜᱮᱭᱟ, ᱜᱮᱨᱮᱱᱴᱤ ᱜᱮᱭᱟ᱾ ᱛᱚᱵᱮ ᱱᱚᱣᱟ ᱡᱩᱫᱤ ᱛᱟᱦᱮᱸᱭᱮᱱ ᱟᱨ ᱟᱢ ᱫᱚ ᱵᱟᱢ ᱵᱷᱩᱞᱟ, ᱯᱟᱯ ᱟᱨ ᱠᱟᱹᱭ ᱫᱚ ᱵᱟᱝ ᱦᱩᱭᱩᱜᱼᱟ, ᱵᱟᱢ ᱠᱟᱹᱭᱟ᱾ ᱮᱱᱛᱮ ᱡᱤᱥᱩ ᱢᱟᱹᱥᱤ ᱠᱟᱹᱭ ᱜᱮᱭᱟ? ᱵᱟᱭ ᱠᱟᱹᱭᱟ᱾ ᱟᱨ ᱩᱱᱤ ᱜᱮ, ᱩᱱᱤᱭᱟᱜ ᱢᱚᱱ ᱜᱮ ᱟᱢ ᱴᱷᱮᱱ ᱢᱮᱱᱟᱜᱼᱟ᱾ ᱟᱢ ᱴᱷᱮᱱ ᱫᱚ ᱯᱟᱯ ᱫᱚ ᱵᱟᱝ ᱦᱩᱭᱩᱜᱼᱟ, ᱵᱷᱩᱞ ᱫᱚ ᱵᱟᱝ ᱦᱩᱭᱩᱜᱼᱟ᱾ ᱟᱫᱚ ᱤᱠᱷᱟᱹᱱ ᱟᱨᱦᱚᱸ ᱫᱚ ᱫᱷᱟᱹᱨᱛᱤ ᱨᱮᱭᱟᱜ ᱱᱤᱭᱚᱢ ᱫᱚ ᱱᱚᱝᱠᱟ ᱠᱟᱱᱟ, ᱧᱮᱯᱮᱞ ᱠᱟᱫᱮᱭᱟ ᱠᱚ ᱢᱤᱫᱴᱮᱡ ᱛᱩᱞᱩᱡ, ᱚᱯᱚᱞ ᱠᱟᱫᱮᱭᱟ ᱠᱚ ᱢᱤᱫᱴᱮᱡ ᱛᱩᱞᱩᱡ, ᱟᱨᱦᱚᱸ ᱚᱲᱟᱜ ᱨᱮ ᱛᱟᱦᱮᱸ ᱛᱟᱦᱮᱸ ᱟᱨᱦᱚᱸ ᱮᱴᱟᱜ ᱟᱛᱳ ᱨᱮ ᱧᱮᱞ ᱵᱟᱲᱟᱭᱮᱫᱮ ᱠᱟᱱᱟ, ᱟᱨ ᱢᱤᱫᱴᱮᱡ ᱛᱩᱞᱩᱡ᱾ ᱩᱱᱤ ᱦᱚᱸ ᱞᱟᱸᱫᱟ ᱵᱟᱲᱟᱭ ᱛᱩᱞᱩᱡ, ᱩᱱᱤ ᱦᱚᱸ ᱜᱟᱯᱟᱞ ᱢᱟᱨᱟᱣ ᱛᱩᱞᱩᱡ, ᱩᱱᱤ ᱦᱚᱸ ᱟᱰᱰᱟ ᱢᱟᱰᱰᱟ ᱵᱟᱲᱟᱭᱟᱭ᱾ ᱚᱱᱠᱟ ᱦᱩᱭᱩᱜ ᱜᱮᱭᱟ ᱥᱮ ᱵᱟᱝ? ᱠᱟᱱᱟ ᱥᱮ ᱵᱟᱝ? ᱟᱫᱚ ᱛᱮᱦᱮᱧ ᱚᱱᱟ ᱫᱚ ᱠᱟᱱᱟ ᱞᱟᱹᱴᱠᱷᱟᱹᱴ᱾ ᱟᱨ ᱚᱱᱟ ᱤᱭᱟᱹ ᱛᱮᱜᱮ ᱡᱤᱥᱩ ᱢᱟᱹᱥᱤ ᱦᱚᱸ ᱛᱮᱦᱮᱧ ᱟᱵᱚ ᱠᱟᱹᱞᱤᱥᱤᱭᱟᱹ ᱞᱟᱹᱜᱤᱫ ᱮ ᱢᱮᱱᱫᱟ, ᱡᱤᱥᱩ ᱢᱟᱹᱥᱤ ᱟᱵᱚ ᱵᱚᱱ ᱟᱛᱟᱝ ᱠᱟᱭ ᱠᱷᱟᱡ, ᱟᱨᱦᱚᱸ ᱫᱷᱟᱹᱨᱛᱤ ᱨᱮ ᱡᱩᱫᱤ ᱢᱚᱱ ᱵᱚᱱ ᱞᱟᱜᱟᱣ ᱠᱟᱜ ᱠᱷᱟᱡ, ᱡᱤᱥᱩ ᱢᱟᱹᱥᱤ ᱦᱚᱸᱢ ᱟᱛᱟᱝ ᱠᱟᱫᱮᱭᱟ, ᱡᱤᱥᱩ ᱢᱟᱹᱥᱤ ᱦᱚᱸ ᱢᱚᱱᱮᱢ ᱮᱢ ᱠᱟᱣᱫᱮᱭᱟ, ᱟᱨ ᱫᱷᱟᱹᱨᱛᱤ ᱥᱮᱫ ᱦᱚᱸ ᱡᱩᱫᱤ ᱢᱚᱱᱮᱢ ᱞᱟᱜᱟᱣ ᱠᱟᱜ ᱠᱷᱟᱡ, ᱚᱱᱟ ᱫᱚ ᱛᱚᱵᱮ ᱟᱢ ᱛᱩᱞᱩᱡ ᱵᱟᱯᱞᱟ ᱫᱚ ᱵᱟᱝ ᱦᱩᱭᱩᱜᱼᱟ ᱱᱟᱦᱟᱜ ᱦᱟᱹᱱᱤ ᱛᱩᱞᱩᱡ ᱫᱚ, ᱠᱟᱨᱚᱱ ᱱᱟᱹᱭ ᱛᱩᱞᱩᱡ ᱦᱚᱸᱢ ᱞᱟᱜᱟᱣ ᱠᱟᱜ ᱡᱮ ᱢᱚᱱ᱾ ᱟᱫᱚ ᱥᱚᱢᱚᱭ ᱥᱚᱢᱚᱭ ᱨᱮ ᱢᱮᱛᱟᱭᱟ, ᱥᱚᱢᱚᱭ ᱥᱚᱢᱚᱭ ᱨᱮ ᱯᱷᱳᱱ ᱛᱮ, "ᱤᱭᱟᱹ, ᱴᱷᱤᱠ ᱜᱤᱭᱟᱹᱧ, ᱢᱚᱡᱽ ᱜᱮ ᱢᱤᱱᱟᱹᱧᱟ᱾" ᱢᱮᱱᱠᱷᱟᱱ ᱩᱱᱤ ᱡᱟᱶᱟᱭ ᱠᱚᱲᱟ ᱛᱩᱞᱩᱡ ᱟᱢ ᱫᱚ ᱵᱟᱯᱞᱟᱜ ᱦᱩᱭᱩᱜ ᱠᱟᱱ ᱛᱟᱢᱟ, ᱚᱠᱚᱭ ᱫᱚ ᱚᱱᱛᱚᱨᱭᱟᱢᱤ ᱠᱟᱱᱟᱭ, ᱚᱠᱚᱭ ᱫᱚ ᱚᱱᱛᱚᱨ ᱨᱮᱭᱟᱜ ᱵᱷᱤᱛᱨᱤ ᱛᱮᱫ ᱦᱚᱸᱭ ᱵᱟᱰᱟᱭ ᱜᱮᱭᱟ ᱟᱢᱟᱜ ᱢᱚᱱ ᱚᱠᱟᱨᱮ ᱢᱮᱱᱟᱜ ᱛᱟᱢᱟ᱾ ᱠᱟᱨᱚᱱ ᱩᱱᱤ ᱢᱟ ᱟᱢ ᱵᱷᱤᱛᱨᱤ ᱨᱮ ᱛᱟᱦᱮᱱ ᱠᱟᱱ, ᱫᱤᱱᱟᱹᱢ ᱦᱤᱞᱳᱜ ᱟᱯᱮ ᱟᱯᱮ ᱛᱮ ᱦᱮᱡ ᱠᱟᱛᱮ ᱟᱢᱟᱜ ᱚᱲᱟᱜ ᱨᱮ ᱵᱚᱞᱚ ᱠᱚᱜ ᱠᱟᱱ, ᱟᱨ ᱟᱢᱟᱜ ᱢᱚᱱ ᱫᱚᱭ ᱵᱟᱰᱟᱭ ᱠᱟᱱᱟ, ᱟᱢᱟᱜ ᱚᱲᱟᱜ ᱨᱮᱭᱟᱜ ᱫᱚ ᱡᱚᱛᱚᱭ ᱵᱟᱰᱟᱭ ᱠᱟᱱᱟ᱾ ᱟᱨ ᱟᱢ ᱫᱚ ᱩᱱᱤ ᱴᱷᱮᱱ ᱪᱟᱞᱟᱜ ᱠᱟᱱᱟ ᱥᱮ ᱵᱟᱢ ᱪᱟᱞᱟᱜ ᱠᱟᱱᱟ, ᱚᱱᱟ ᱡᱚᱛᱚᱭ ᱵᱟᱰᱟᱭ ᱠᱟᱱᱟ᱾ ᱟᱨ ᱚᱱᱟ ᱠᱷᱟᱹᱛᱤᱨ ᱛᱮ ᱟᱢᱟᱜ ᱡᱟᱭᱡᱩᱜᱽ ᱛᱟᱦᱮᱱ ᱫᱚ ᱩᱱᱤ ᱛᱩᱞᱩᱡ ᱵᱟᱝ ᱦᱩᱭᱩᱜᱼᱟ᱾ ᱟᱫᱚ ᱚᱱᱟ ᱤᱭᱟᱹᱛᱮ, ᱟᱨ ᱫᱩᱞᱟᱹᱲᱤᱭᱟᱹ ᱠᱚ, ᱱᱚᱣᱟ ᱞᱟᱹᱜᱤᱫ ᱢᱤᱫᱴᱮᱱ ᱰᱟᱦᱟᱨ ᱟᱨ ᱢᱤᱫᱴᱮᱱ ᱩᱯᱟᱹᱭᱤᱧ ᱞᱟᱹᱭ ᱦᱚᱴᱚ ᱟᱵᱚᱱᱟ᱾ ᱟᱨ ᱚᱱᱟ ᱚᱱᱠᱟᱭ ᱢᱮ, ᱟᱨ ᱟᱢᱟᱜ ᱡᱟᱭᱡᱩᱜᱽ ᱛᱟᱦᱮᱱᱚᱜ ᱫᱚ ᱡᱤᱥᱩ ᱢᱟᱹᱥᱤ ᱛᱩᱞᱩᱡ ᱦᱩᱭᱩᱜᱼᱟ᱾ ᱟᱨ ᱤᱱᱟᱹ ᱠᱟᱛᱮ ᱟᱢᱟᱜ ᱫᱷᱟᱹᱨᱛᱤ ᱨᱮᱭᱟᱜ ᱡᱚᱛᱚ ᱡᱟᱹᱨᱩᱲᱟᱜ ᱫᱚ ᱟᱢᱮ ᱠᱩᱞᱟᱹᱣ ᱢᱮᱭᱟ᱾ ᱟᱪᱪᱷᱟ, ᱚᱯᱚᱞ ᱠᱟᱛᱮ ᱫᱚ ᱠᱤᱪᱨᱤᱡ ᱠᱚ ᱵᱟᱠᱚ ᱮᱢᱟ ᱠᱚ ᱛᱮ? ᱡᱟᱹᱯᱩᱫ ᱥᱚᱢᱚᱭ ᱦᱚᱸ ᱠᱤᱪᱨᱤᱡ ᱥᱮ ᱵᱟᱝ? ᱟᱹᱣᱨᱤ ᱚᱯᱞᱟᱭ ᱦᱟᱹᱵᱤᱡ᱾ ᱟᱨ ᱯᱚᱨᱚᱵᱽ ᱥᱚᱢᱚᱭ ᱦᱚᱸ ᱟᱨᱦᱚᱸ ᱠᱤᱪᱨᱤᱡ, ᱡᱟᱨᱜᱮ ᱠᱤᱪᱨᱤᱡ, ᱯᱚᱨᱚᱵᱽ ᱠᱤᱪᱨᱤᱡ, ᱨᱟᱵᱟᱝ ᱠᱤᱪᱨᱤᱡ, ᱡᱚᱛᱚᱢ ᱧᱟᱢᱟ, ᱥᱮ ᱵᱟᱝ? ᱥᱮ ᱵᱟᱝ ᱚᱱᱠᱟ ᱠᱟᱱ ᱜᱮᱭᱟ? ᱟᱵᱚᱣᱟᱜ ᱫᱷᱟᱹᱨᱛᱤ ᱨᱮᱭᱟᱜ ᱚᱠᱟᱴᱟᱜ ᱱᱤᱭᱚᱢ ᱡᱮ ᱦᱮᱡ ᱟᱠᱟᱱ, ᱚᱭᱥᱮ ᱫᱚ ᱵᱟᱝ ᱦᱮᱡ ᱟᱠᱟᱱᱟ, ᱱᱚᱰᱮ ᱠᱷᱚᱡ ᱦᱮᱡ ᱟᱠᱟᱱᱟ, ᱱᱚᱰᱮ ᱠᱷᱚᱡ, ᱱᱚᱰᱮ ᱠᱷᱚᱡ᱾ ᱱᱚᱰᱮ ᱠᱷᱚᱡ ᱠᱟᱱᱟ, ᱱᱚᱣᱟ ᱛᱮᱜᱮ ᱡᱚᱛᱚ ᱪᱟᱞᱟᱜ ᱠᱟᱱᱟ᱾ ᱟᱨ ᱚᱱᱟ ᱤᱭᱟᱹ ᱛᱮᱜᱮ ᱟᱵᱚᱨᱮᱱ ᱡᱤᱥᱩ ᱢᱟᱹᱥᱤ ᱫᱚᱭ ᱢᱮᱱᱫᱟ, ᱡᱟᱦᱟᱸᱭ ᱡᱩᱫᱤ ᱤᱧ ᱨᱮ ᱯᱟᱹᱛᱭᱟᱹᱣ ᱟᱨ ᱤᱧ ᱨᱮ ᱠᱩᱥᱤᱣ ᱠᱟᱱ ᱠᱷᱟᱡ, ᱩᱱᱤ ᱫᱚ ᱪᱮᱫ ᱦᱚᱸ ᱵᱟᱭ ᱚᱵᱷᱟᱵᱚᱜᱼᱟ᱾ ᱦᱟᱞᱮᱞᱩᱭᱟ᱾ ᱟᱢᱟᱜ ᱡᱚᱢᱟᱜ ᱦᱚᱸᱭ ᱠᱩᱞᱟᱹᱣ ᱢᱮᱭᱟ, ᱟᱢᱟᱜ ᱠᱤᱪᱨᱤᱡ ᱦᱚᱸᱭ ᱠᱩᱞᱟᱹᱣ ᱢᱮᱭᱟ, ᱟᱢᱟᱜ ᱯᱚᱨᱚᱵᱽ ᱨᱮᱦᱚᱸᱭ ᱠᱩᱞᱟᱹᱣ ᱢᱮᱭᱟ, ᱵᱷᱟᱹᱜᱤᱭᱟᱜ ᱡᱚᱡᱚᱢ ᱥᱟᱱᱟᱭᱮᱫ ᱢᱮᱭᱟ, ᱚᱱᱟ ᱨᱮᱦᱚᱸᱭ ᱠᱩᱞᱟᱹᱣ ᱢᱮᱭᱟ᱾ ᱡᱚᱛᱚᱣᱟᱜ ᱨᱮᱭᱟᱜ ᱫᱷᱮᱭᱟᱱᱮ ᱫᱚᱦᱚᱭ ᱛᱟᱢᱟ᱾ ᱩᱱᱤ ᱛᱩᱞᱩᱡ ᱟᱢᱟᱜ ᱚᱯᱚᱞ ᱦᱩᱭ ᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱹᱰᱤ ᱢᱚᱡᱽ ᱤᱥᱚᱨ ᱠᱟᱱᱟᱭ᱾ ᱩᱱᱤᱭᱟᱜ ᱠᱟᱛᱷᱟ ᱨᱮᱭᱟᱜ ᱰᱩᱯᱞᱤᱠᱮᱴ ᱜᱮ ᱫᱷᱟᱹᱨᱛᱤ ᱨᱮᱫᱚ ᱪᱟᱞᱟᱜ ᱠᱟᱱᱟ, ᱱᱟᱢᱩᱱᱟ, ᱱᱟᱢᱩᱱᱟ ᱪᱟᱞᱟᱜ ᱠᱟᱱᱟ᱾ ᱚᱱᱟ ᱫᱚ ᱫᱷᱟᱹᱨᱛᱤ ᱨᱮᱭᱟᱜ ᱚᱠᱟᱴᱟᱜ ᱟᱵᱚ ᱵᱚᱱ ᱪᱤᱠᱟᱹᱭᱮᱫ ᱠᱟᱱ᱾ ᱥᱚ ᱡᱤᱥᱩ ᱢᱟᱹᱥᱤ ᱨᱮ ᱡᱩᱫᱤ ᱟᱢ ᱠᱩᱥᱤ ᱜᱮᱢ ᱛᱟᱦᱮᱱ ᱠᱷᱟᱡ, ᱟᱨ ᱚᱱᱟ ᱤᱭᱟᱹ ᱛᱮᱜᱮ ᱦᱟᱢᱮᱥᱟ ᱟᱭᱢᱟ ᱫᱷᱟᱣᱮ ᱢᱮᱱ ᱠᱟᱜᱼᱟ, ᱦᱤᱥᱟᱹᱵ ᱛᱮ ᱵᱟᱹᱧ ᱵᱟᱰᱟᱭ ᱠᱟᱜᱼᱟ ᱛᱤᱱᱟᱹᱜ ᱫᱷᱟᱣᱮ ᱢᱮᱱ ᱠᱟᱜᱼᱟ, ᱫᱩᱞᱟᱹᱲᱮᱫ ᱢᱮᱭᱟᱹᱧ, ᱫᱩᱞᱟᱹᱲᱮᱫ ᱢᱮᱭᱟᱹᱧ, ᱫᱩᱞᱟᱹᱲᱮᱫ ᱢᱮᱭᱟᱹᱧ᱾ ᱟᱨᱮ ᱢᱮᱱᱫᱟ, ᱡᱩᱫᱤ ᱤᱧᱮᱢ ᱫᱩᱞᱟᱹᱲ ᱫᱤᱧ ᱠᱟᱱ ᱠᱷᱟᱱ, ᱟᱨ ᱩᱱᱤ ᱦᱚᱸᱭ ᱢᱮᱱᱫᱟ, ᱡᱩᱫᱤ ᱤᱧᱮᱢ ᱫᱩᱞᱟᱹᱲ ᱫᱤᱧ ᱠᱟᱱ ᱠᱷᱟᱡ, ᱤᱧᱟᱹᱜ ᱦᱩᱠᱩᱢ ᱠᱚᱢ ᱫᱚᱦᱚᱭᱟ᱾ ᱤᱧᱮᱢ ᱫᱩᱞᱟᱹᱲ ᱫᱤᱧ ᱠᱟᱱ ᱠᱷᱟᱡ, ᱤᱧᱟᱹᱜ ᱦᱩᱠᱩᱢ ᱠᱚᱢ ᱫᱚᱦᱚᱭᱟ᱾ ᱤᱧᱮᱢ ᱫᱩᱞᱟᱹᱲ ᱫᱤᱧ ᱠᱟᱱ ᱠᱷᱟᱡ, ᱤᱧᱟᱹᱜ ᱦᱩᱠᱩᱢ ᱠᱚᱢ ᱫᱚᱦᱚᱭᱟ᱾ ᱦᱟᱢᱮᱥᱟ ᱟᱭᱢᱟ ᱫᱷᱟᱣᱮ ᱢᱮᱱᱫᱟ᱾ ᱟᱨ ᱩᱱᱤ ᱠᱷᱚᱡᱽ ᱠᱟᱱᱟ, ᱡᱮᱢᱚᱱ ᱟᱡ ᱮᱢ ᱫᱩᱞᱟᱹᱲᱮᱭᱟ᱾ ᱡᱤᱥᱩ ᱢᱟᱹᱥᱤ ᱦᱚᱸ ᱫᱩᱞᱟᱹᱲᱤᱭᱟᱹ, ᱫᱩᱞᱟᱹᱲ ᱨᱮᱭᱟᱜ ᱡᱟᱹᱨᱩᱲ ᱢᱮᱱᱟᱜᱼᱟ᱾ ᱩᱱᱤ ᱦᱚᱸ ᱫᱩᱞᱟᱹᱲᱮ ᱠᱷᱚᱡᱽ ᱠᱟᱱᱟ᱾ ᱩᱱᱤ ᱦᱚᱸ ᱵᱟᱹᱦᱩᱣᱟᱜ ᱫᱩᱞᱟᱹᱲᱮ ᱠᱷᱚᱡᱽ ᱠᱟᱱᱟ᱾ ᱩᱱᱤ ᱦᱚᱸ ᱟᱵᱚ ᱠᱟᱹᱞᱤᱥᱤᱭᱟᱹ ᱨᱮᱭᱟᱜ ᱫᱩᱞᱟᱹᱲᱮ ᱠᱷᱚᱡᱽ ᱠᱟᱱᱟ, ᱡᱮᱢᱚᱱ ᱩᱱᱤ ᱵᱚᱱ ᱫᱩᱞᱟᱹᱲᱮ᱾ ᱟᱨ ᱩᱱᱤ ᱫᱩᱞᱟᱹᱲᱤ ᱨᱮᱭᱟᱜ, ᱫᱩᱞᱟᱹᱲ ᱨᱮᱭᱟᱜ ᱟᱲᱟᱝ ᱟᱨ ᱥᱚᱵᱫᱚ ᱟᱨ ᱵᱮᱵᱚᱦᱟᱨ ᱫᱚ ᱠᱟᱱᱟ ᱩᱱᱤᱭᱟᱜ ᱦᱩᱠᱩᱢ ᱵᱟᱛᱟᱣ ᱛᱟᱭ᱾ ᱦᱟᱞᱮᱞᱩᱭᱟ᱾ ᱡᱩᱫᱤ ᱟᱢ ᱡᱤᱥᱩᱢ ᱫᱩᱞᱟᱹᱲᱤ ᱠᱷᱟᱡ, ᱩᱱᱤᱭᱟᱜ ᱦᱩᱠᱩᱢ ᱠᱚᱢ ᱫᱚᱦᱚᱭᱟ᱾ ᱟᱨ ᱡᱩᱫᱤ ᱩᱱᱤ ᱵᱟᱢ ᱫᱩᱞᱟᱹᱲ ᱫᱮ ᱠᱷᱟᱡ, ᱩᱱᱤᱭᱟᱜ ᱦᱩᱠᱩᱢᱮᱢ ᱨᱟᱹᱯᱩᱫᱟ᱾ ᱟᱨ ᱟᱢ ᱞᱟᱹᱭ ᱨᱮᱭᱟᱜ ᱡᱟᱹᱨᱩᱲ ᱵᱟᱹᱱᱩᱜᱼᱟ, ᱟᱢᱤᱧ ᱫᱩᱞᱟᱹᱲᱮᱫ ᱢᱮᱭᱟ᱾ ᱢᱚᱪᱟᱛᱮ ᱨᱚᱲ ᱨᱮᱭᱟᱜ ᱡᱟᱹᱨᱩᱲ ᱵᱟᱹᱱᱩᱜᱼᱟ, ᱟᱢᱤᱧ ᱫᱩᱞᱟᱹᱲᱮᱫ ᱢᱮᱭᱟ᱾ ᱩᱱᱤ ᱫᱚ ᱡᱚᱛᱚᱭ ᱵᱟᱰᱟᱭ ᱪᱟᱵᱟ ᱠᱮᱫᱟ ᱟᱢᱟᱜ ᱠᱟᱹᱢᱤ ᱥᱮᱫ ᱛᱮ᱾ ᱩᱱᱤᱢ ᱫᱩᱞᱟᱹᱲ ᱫᱮ ᱠᱟᱱᱟ ᱥᱮ ᱵᱟᱢ ᱫᱩᱞᱟᱹᱲ ᱫᱮ ᱠᱟᱱᱟ? ᱦᱟᱞᱮᱞᱩᱭᱟ᱾ ᱩᱱᱤᱭᱟᱜ ᱦᱩᱠᱩᱢ ᱡᱩᱫᱤ ᱵᱟᱢ ᱫᱚᱦᱚᱭᱮᱫ ᱠᱟᱱ ᱠᱷᱟᱱ, ᱛᱚᱵᱮ ᱟᱢ ᱩᱱᱤ ᱵᱟᱢ ᱫᱩᱞᱟᱹᱲ ᱫᱮᱭᱟ᱾ ᱟᱫᱚ ᱛᱮᱦᱮᱧ ᱟᱵᱚ ᱩᱱᱤᱭᱟᱜ ᱦᱩᱠᱩᱢ ᱫᱩᱞᱟᱹᱲᱤᱭᱟᱹ ᱪᱤᱠᱟ ᱛᱮᱵᱚᱱ ᱫᱚᱦᱚᱭᱟ? ᱪᱤᱠᱟᱛᱮ ᱟᱵᱚᱣᱟᱜ ᱩᱱᱤᱭᱟᱜ ᱢᱚᱱᱮ ᱟᱵᱚ ᱨᱮ ᱛᱟᱦᱮᱱᱟ ᱟᱨ ᱟᱵᱚᱣᱟᱜ ᱢᱚᱱᱮ ᱩᱱᱤ ᱨᱮ ᱛᱟᱦᱮᱱᱟ? ᱢᱤᱫᱴᱮᱡ ᱜᱮᱞᱤᱧ ᱞᱟᱹᱭ ᱵᱚᱱᱟ, ᱟᱨ ᱚᱱᱮᱧ ᱞᱟᱹᱭᱟᱫ ᱵᱚᱱ, ᱫᱤᱱᱟᱹᱢ ᱦᱤᱞᱳᱜ ᱟᱢ ᱫᱚ ᱩᱱᱤ ᱥᱚᱢᱚᱭ ᱮᱢᱟᱭ ᱢᱮ᱾ ᱫᱤᱱᱟᱹᱢ ᱦᱤᱞᱳᱜ ᱩᱱᱤ ᱞᱟᱹᱜᱤᱫ ᱥᱚᱢᱚᱭ ᱩᱰᱩᱠ ᱢᱮ᱾ ᱯᱟᱹᱦᱤᱞ ᱫᱩᱞᱟᱹᱲ ᱫᱚ ᱱᱚᱣᱟ ᱠᱟᱱᱟ᱾ ᱯᱟᱹᱦᱤᱞ ᱫᱩᱞᱟᱹᱲ ᱫᱚ ᱱᱚᱣᱟ ᱠᱟᱱᱟ, ᱟᱢ ᱩᱱᱤ ᱞᱟᱹᱜᱤᱫ ᱥᱚᱢᱚᱭ ᱩᱰᱩᱠ ᱢᱮ᱾ ᱩᱱᱤ ᱛᱩᱞᱩᱡ ᱟᱢ ᱧᱟᱯᱟᱢᱚᱜ ᱢᱮ᱾ ᱩᱱᱤ ᱞᱟᱹᱜᱤᱫ ᱛᱤᱱᱟᱹᱜ ᱥᱚᱢᱚᱭᱮᱢ ᱮᱢ ᱮᱫᱟ ᱟᱨ ᱩᱱᱤ ᱛᱩᱞᱩᱡ ᱟᱢᱮᱢ ᱧᱟᱯᱟᱢᱚᱜ ᱠᱟᱱᱟ᱾ ᱩᱱᱤ ᱛᱩᱞᱩᱡ ᱜᱟᱯᱟᱞ ᱢᱟᱨᱟᱜ ᱢᱮ᱾ ᱟᱢ ᱟᱸᱡᱚᱢ ᱛᱟᱭ ᱢᱮ ᱟᱨ ᱟᱢᱟᱜ ᱦᱚᱸᱭ ᱟᱸᱡᱚᱢ ᱛᱟᱢᱟ᱾ ᱟᱨ ᱛᱤᱱᱨᱮ ᱤᱥᱚᱨᱟᱜ ᱠᱟᱛᱷᱟ ᱟᱢᱮᱢ ᱯᱟᱲᱦᱟᱣᱟ ᱥᱮᱢ ᱜᱟᱱᱰᱚᱱᱟ, ᱚᱱᱟ ᱨᱮᱭᱟᱜ ᱢᱟᱱᱮ ᱫᱚ ᱠᱟᱱᱟ ᱟᱢ ᱩᱱᱤᱭᱟᱜ ᱟᱸᱡᱚᱢᱮᱫ ᱛᱟᱭᱟ᱾ ᱟᱨ ᱛᱤᱱᱨᱮ ᱟᱢᱮᱢ ᱠᱚᱭ ᱡᱚᱝ ᱫᱟ, ᱚᱱᱟ ᱨᱮᱭᱟᱜ ᱢᱟᱱᱮ ᱫᱚ ᱠᱟᱱᱟ ᱟᱢ ᱩᱱᱤ ᱛᱩᱞᱩᱡ ᱮᱢ ᱜᱟᱞᱢᱟᱨᱟᱣ ᱠᱟᱱᱟ᱾ ᱟᱫᱚ ᱱᱚᱝᱠᱟᱧ ᱢᱮᱱ ᱠᱮᱭᱟ, ᱵᱟᱹᱲᱛᱤ ᱫᱚ ᱩᱱᱤᱭᱟᱜ ᱟᱸᱡᱚᱢ ᱛᱟᱭ ᱨᱮᱭᱟᱜ ᱡᱳᱨ ᱢᱮᱱᱟᱜᱼᱟ, ᱟᱢ ᱛᱩᱞᱩᱡ ᱪᱮᱫ ᱮ ᱜᱟᱞᱢᱟᱨᱟᱜ ᱠᱟᱱᱟ᱾ ᱛᱟᱨ ᱢᱟᱱᱮ ᱵᱟᱹᱲᱛᱤ ᱟᱢ ᱫᱚ ᱩᱱᱤᱭᱟᱜ ᱠᱟᱛᱷᱟ ᱡᱮᱢᱚᱱ ᱟᱢᱮᱢ ᱜᱟᱱᱰᱚᱱ ᱛᱟᱭ, ᱵᱟᱹᱲᱛᱤ ᱱᱚᱣᱟ ᱠᱟᱛᱷᱟ ᱟᱢ ᱨᱮ ᱡᱮᱢᱚᱱ ᱛᱟᱦᱮᱱ ᱛᱟᱭ᱾ ᱱᱚᱝᱠᱟ ᱫᱚ ᱵᱟᱝ, ᱤᱧ ᱫᱚ ᱤᱥᱚᱨᱟᱜ ᱠᱟᱛᱷᱟ ᱤᱧ ᱴᱷᱮᱱ ᱢᱮᱱᱟᱜᱼᱟ, ᱧᱤᱫᱟᱹ ᱦᱚᱸ ᱜᱤᱛᱤᱡᱚᱜ ᱥᱚᱢᱚᱭ ᱵᱚᱦᱚᱜ ᱠᱟᱜᱼᱟ, ᱚᱱᱠᱟ ᱫᱚ ᱵᱟᱝ᱾ ᱤᱥᱚᱨᱟᱜ ᱠᱟᱛᱷᱟ ᱤᱧ ᱴᱷᱮᱱ ᱢᱮᱱᱟᱜᱼᱟ, ᱤᱧ ᱫᱚ ᱮᱠᱮᱱ ᱡᱟᱣᱜᱤᱧ ᱦᱮᱨᱢᱮᱫ ᱠᱟᱜᱼᱟ, ᱚᱱᱟ ᱦᱚᱸ ᱵᱟᱝ᱾ ᱤᱥᱚᱨᱟᱜ ᱠᱟᱛᱷᱟ ᱤᱧ ᱴᱷᱮᱱ ᱢᱮᱱᱟᱜᱼᱟ, ᱚᱠᱟ ᱵᱟᱠᱥᱟ ᱨᱤᱧ ᱵᱷᱚᱨᱟᱣ ᱠᱟᱜᱼᱟ ᱢᱚᱡᱽ ᱛᱮ, ᱡᱮᱢᱚᱱ ᱚᱠᱚᱭ ᱦᱚᱸ ᱟᱞᱚ ᱠᱚ ᱠᱩᱢᱵᱽᱲᱩᱭ, ᱚᱱᱟ ᱦᱚᱸ ᱵᱟᱝ᱾ ᱪᱮᱫ? ᱱᱚᱣᱟ ᱫᱚ ᱡᱮᱢᱚᱱ ᱡᱩᱫᱤ ᱡᱟᱦᱟᱸᱭ ᱴᱷᱮᱱ ᱱᱚᱣᱟ ᱢᱮᱱᱟᱜ ᱠᱷᱟᱡ, ᱯᱟᱲᱦᱟᱣ ᱮ ᱵᱟᱰᱟᱭ ᱠᱷᱟᱡ, ᱩᱱᱤ ᱫᱚ ᱡᱮᱢᱚᱱ ᱫᱤᱱᱟᱹᱢ ᱦᱤᱞᱳᱜ ᱮ ᱯᱟᱲᱦᱟᱣᱟ᱾ ᱢᱟ ᱜᱮᱨᱮᱱᱴᱤ ᱠᱟᱛᱮᱧ ᱢᱮᱛᱟ ᱯᱮ ᱠᱟᱱᱟ, 1 ᱜᱷᱚᱱᱴᱟ ᱠᱟᱛᱮ ᱥᱚᱢᱚᱭ ᱮᱢ ᱯᱮ, ᱛᱮᱦᱮᱧ ᱠᱷᱚᱡ ᱮᱦᱚᱵ ᱯᱮ ᱤᱥᱚᱨᱟᱜ ᱠᱟᱛᱷᱟ ᱞᱟᱹᱜᱤᱫ 1 ᱜᱷᱚᱱᱴᱟ᱾ ᱛᱤᱱᱟᱹᱜ ᱦᱚᱲ ᱯᱮ ᱯᱟᱲᱦᱟᱣ ᱫᱟᱲᱮᱭᱟᱜᱼᱟ, ᱩᱱᱠᱩ ᱫᱚ ᱯᱟᱲᱦᱟᱣ ᱯᱮ, ᱟᱨ ᱵᱟᱯᱮ ᱯᱟᱲᱦᱟᱣ ᱫᱟᱲᱮᱭᱟᱜ ᱫᱚ ᱪᱮᱭᱟᱨ ᱧᱟᱢ ᱠᱟᱛᱮ ᱫᱩᱲᱩᱵ ᱴᱷᱤᱠᱚᱜ ᱢᱮ ᱟᱨ ᱤᱥᱚᱨᱟᱜ ᱠᱟᱛᱷᱟ ᱜᱟᱱᱰᱚᱱ ᱢᱮ, ᱚᱠᱟᱴᱟᱜ ᱮᱢ ᱟᱸᱡᱚᱢ ᱵᱟᱲᱟ ᱟᱠᱟᱫ᱾ ᱟᱞᱚᱢ ᱠᱩᱢᱵᱽᱲᱩᱭᱟ ᱚᱱᱟ ᱵᱟᱵᱚᱛ ᱨᱮ, ᱥᱮ ᱟᱢᱮᱢ ᱮᱲᱮ ᱠᱷᱟᱡ, ᱡᱮᱢᱚᱱ ᱤᱧ ᱵᱟᱹᱧ ᱮᱲᱮ ᱛᱤᱧ ᱠᱷᱟᱡ᱾ ᱡᱩᱫᱤ ᱛᱷᱟᱢᱟᱠᱩᱨᱮᱢ ᱡᱚᱢ ᱵᱟᱲᱟᱭ ᱠᱷᱟᱡ, ᱪᱤᱠᱟᱛᱮ ᱛᱷᱟᱢᱟᱠᱩᱨᱤᱧ ᱵᱟᱹᱜᱤ ᱠᱮᱭᱟ? ᱚᱱᱟ ᱞᱟᱹᱜᱤᱫ 1 ᱜᱷᱚᱱᱴᱟ ᱠᱟᱱᱟ᱾ ᱛᱷᱟᱢᱟᱠᱩᱨ᱾ ᱯᱟᱥᱴᱚᱨ ᱡᱟᱣᱜᱮ ᱢᱮᱱᱟ, "ᱛᱷᱟᱢᱟᱠᱩᱨ ᱟᱞᱚᱢ, ᱪᱤᱠᱟᱹᱛᱤᱧ ᱵᱟᱹᱜᱤᱭᱟ?" ᱢᱟ ᱯᱨᱚᱵᱷᱩ, ᱚᱠᱟᱴᱮᱢ ᱢᱮᱱᱫᱟ, ᱦᱟᱸᱰᱮᱢ ᱢᱮᱱᱫᱟ, ᱢᱮᱱᱫᱟ, "ᱛᱷᱟᱢᱟᱠᱩᱨ ᱡᱚᱢ ᱫᱚ ᱠᱟᱹᱨᱤᱧ ᱱᱮᱜᱮ ᱵᱤᱥ ᱤᱧᱟᱹᱜ ᱞᱟᱡ ᱨᱮ ᱵᱚᱞᱚᱜ ᱠᱟᱱᱟ᱾ ᱟᱨ ᱚᱱᱟᱧ ᱥᱚᱜᱮ ᱠᱟᱜ ᱠᱟᱱᱟ, ᱤᱧ ᱪᱩᱠᱩ ᱠᱟᱜ ᱠᱟᱱᱟ᱾ 1 ᱜᱷᱚᱱᱴᱟ ᱚᱱᱟ ᱞᱟᱹᱜᱤᱫ ᱜᱟᱸᱰᱚᱱᱚᱜ ᱢᱮ᱾ ᱵᱟᱹᱜᱤ, ᱵᱟᱢ ᱵᱟᱹᱜᱤ ᱟᱠᱟᱫ?" ᱟᱹᱰᱤ ᱠᱷᱟᱨᱟᱯ ᱠᱷᱟᱨᱟᱯ ᱤᱧ ᱨᱚᱲᱟ ᱤᱧ ᱫᱚ ᱥᱚᱢᱚᱭ ᱥᱚᱢᱚᱭ᱾ ᱢᱟ, ᱚᱱᱟ ᱠᱟᱛᱷᱟ ᱞᱟᱹᱜᱤᱫ 1 ᱜᱷᱚᱱᱴᱟ ᱟᱢ ᱜᱟᱸᱰᱚᱱ, ᱟᱹᱰᱤ ᱠᱷᱟᱨᱟᱯ, ᱟᱹᱰᱤ ᱥᱤᱨᱟᱹᱜ ᱯᱟᱨᱟᱜ, ᱪᱤᱠᱟᱛᱮ? ᱦᱮ ᱯᱨᱚᱵᱷᱩ, ᱢᱟ ᱜᱟᱸᱰᱚᱱ᱾ ᱚᱸᱰᱮ ᱢᱮᱱᱫᱟ, ᱟᱞᱚᱢ ᱨᱚᱲᱟ, ᱟᱢᱟᱜ ᱢᱚᱪᱟ ᱨᱮᱜᱮ ᱡᱤᱭᱚᱱ ᱟᱨ ᱢᱚᱨᱚᱱ ᱢᱮᱱᱟᱜᱼᱟ, ᱟᱢᱟᱜ ᱠᱟᱛᱷᱟ ᱨᱮᱜᱮ ᱡᱤᱭᱚᱱ ᱟᱨ ᱢᱚᱨᱚᱱ ᱢᱮᱱᱟᱜᱼᱟ, ᱟᱢᱟᱜ ᱠᱟᱛᱷᱟ ᱛᱮᱜᱮ ᱵᱷᱚᱨ, ᱚᱱᱟ ᱠᱟᱛᱷᱟ ᱛᱮᱜᱮ ᱥᱟᱨᱟᱯ᱾ ᱚᱠᱟ ᱞᱮᱠᱟ ᱦᱩᱭᱱᱟ ᱱᱚᱣᱟ ᱫᱚ? ᱚᱱᱟ ᱞᱟᱹᱜᱤᱫ 1 ᱜᱷᱚᱱᱴᱟ ᱟᱢ ᱫᱚ ᱜᱟᱸᱰᱚᱱᱚᱜ ᱢᱮ᱾ ᱟᱸᱡᱚᱢ ᱠᱟᱜ ᱵᱚᱱ ᱥᱮ ᱵᱟᱝ? ᱢᱮᱱᱫᱟᱭ, ᱟᱢᱟᱜ ᱠᱟᱛᱷᱟ ᱨᱮᱜᱮ ᱡᱤᱭᱚᱱ ᱟᱨ ᱢᱚᱨᱚᱱ ᱢᱮᱱᱟᱜᱼᱟ᱾ ᱟᱢᱟᱜ ᱠᱟᱛᱷᱟ ᱨᱮᱜᱮ ᱵᱷᱚᱨ, ᱟᱢᱟᱜ ᱠᱟᱛᱷᱟ ᱨᱮᱜᱮ ᱥᱟᱨᱟᱯ᱾ ᱚᱠᱟ ᱞᱮᱠᱟ ᱤᱧᱟᱹᱜ ᱢᱤᱫᱴᱮᱡ ᱡᱷᱟᱨᱱᱟ ᱠᱷᱚᱡ ᱵᱟᱨᱭᱟ ᱵᱟᱨᱭᱟ ᱫᱟᱜ ᱫᱚ ᱪᱤᱠᱟᱛᱮ ᱩᱰᱩᱠᱚᱜᱼᱟ? ᱦᱮᱲᱮᱢ ᱟᱨ ᱥᱟᱵᱟᱜ ᱥᱮ ᱪᱮᱫ? ᱦᱟᱲᱦᱟᱫ ᱥᱮ ᱪᱮᱫ? ᱦᱮᱸ? ᱦᱮᱲᱮᱢ ᱟᱨ ᱪᱮᱫ ᱵᱟᱝ? ᱢᱤᱫᱴᱮᱡ ᱦᱟᱲᱦᱟᱫ᱾ ᱦᱮᱲᱮᱢ ᱟᱨ ᱦᱟᱲᱦᱟᱫ ᱢᱤᱫᱴᱮᱡ ᱡᱷᱟᱨᱱᱟ ᱠᱷᱚᱡ ᱪᱤᱠᱟᱛᱮ ᱩᱰᱩᱠᱚᱜᱼᱟ? ᱟᱨᱮ, ᱱᱚᱣᱟ ᱢᱤᱫᱴᱮᱡ ᱢᱚᱪᱟ ᱠᱷᱚᱡ ᱵᱟᱨᱭᱟ ᱵᱟᱨᱭᱟ ᱪᱤᱠᱟᱛᱮ ᱩᱰᱩᱠᱚᱜ ᱠᱟᱱᱟ? ᱦᱳᱭ, ᱢᱟ ᱠᱟᱱᱟ ᱜᱟᱸᱰᱚᱱᱚᱜ ᱢᱮ᱾ ᱡᱩᱫᱤ 1 ᱜᱷᱚᱱᱴᱟ ᱠᱟᱛᱮ ᱯᱟᱲᱦᱟᱜ ᱮᱢ ᱵᱟᱢ ᱵᱟᱰᱟᱭ ᱨᱮᱦᱚᱸ, ᱞᱮᱞᱦᱟ ᱜᱮ ᱨᱮᱦᱚᱸ ᱫᱷᱟᱹᱨᱛᱤ ᱥᱮᱫ ᱞᱮᱠᱟᱛᱮ ᱧᱮᱞ ᱢᱮ ᱚᱠᱟ ᱞᱮᱠᱟᱱ ᱦᱚᱲᱮᱢ ᱦᱩᱭᱩᱜᱼᱟ᱾ ᱡᱤᱥᱩ ᱢᱟᱹᱥᱤ ᱛᱤ ᱫᱩᱞᱟᱹᱲᱮ ᱫᱩᱞᱟᱹᱲ ᱢᱮᱭᱟ᱾ ᱟᱨ ᱟᱢ ᱴᱷᱮᱱ ᱵᱷᱳᱨ ᱦᱤᱡᱩᱜᱼᱟ, ᱱᱚᱝᱠᱟ ᱦᱤᱡᱩᱜᱼᱟ ᱫᱩᱞᱟᱹᱲᱤᱭᱟᱹ᱾ ᱢᱮᱱᱟᱢ, "ᱳ, ᱤᱧᱟᱹᱜ ᱢᱚᱱᱮ ᱫᱚ ᱟᱨ ᱚᱠᱚᱭ ᱦᱚᱸ ᱡᱮᱢᱚᱱ ᱤᱧᱟᱹᱜ ᱠᱟᱛᱷᱟ ᱛᱮᱫᱚ ᱚᱠᱚᱭ ᱦᱚᱸ ᱡᱮᱢᱚᱱ ᱟᱞᱚ ᱠᱚ ᱫᱩᱠᱩᱜ, ᱤᱧᱟᱹᱜ ᱠᱟᱛᱷᱟ ᱛᱮᱫᱚ ᱚᱠᱚᱭᱟᱜ ᱢᱚᱱ ᱦᱚᱸ ᱡᱮᱢᱚᱱ ᱟᱞᱚᱧ ᱨᱟᱹᱯᱩᱫ᱾" ᱦᱮᱸ? ᱫᱟᱲᱮ ᱫᱟᱲᱮ ᱦᱚᱲᱟᱜ ᱛᱤ ᱡᱟᱸᱜᱟ ᱵᱟᱹᱧ ᱨᱟᱹᱯᱩᱫ ᱫᱟᱲᱮ ᱛᱟᱠᱚ ᱠᱟᱱᱟ, ᱢᱮᱱᱠᱷᱟᱱ ᱤᱧ ᱟᱹᱰᱤ ᱞᱟᱴᱟ ᱦᱚᱲ, ᱟᱹᱰᱤ ᱠᱚᱢᱡᱩᱨᱤ ᱦᱚᱲ ᱠᱟᱹᱱᱟᱹᱧ, ᱢᱮᱱᱠᱷᱟᱱ ᱦᱚᱲᱟᱜ ᱢᱚᱱ ᱠᱚᱧ ᱨᱟᱹᱯᱩᱫ ᱤᱫᱤᱭᱮᱫᱟ᱾ ᱟᱹᱰᱤ ᱵᱮᱴᱷᱤᱠ ᱱᱚᱣᱟ ᱢᱚᱪᱟ ᱡᱩᱛ, ᱩᱱᱟᱹᱜ ᱫᱟᱲᱮ ᱫᱚ ᱪᱤᱠᱟᱛᱮ ᱦᱩᱭᱱᱟ? ᱮᱴᱟᱜ ᱥᱮᱫ ᱞᱮᱠᱟᱛᱮ ᱫᱟᱲᱮ ᱦᱩᱭᱩᱜ ᱠᱟᱱᱟ, ᱵᱟᱝ? ᱚᱠᱚᱭᱟᱜ ᱢᱚᱱᱮ ᱦᱚᱸ ᱡᱮᱢᱚᱱ ᱵᱟᱹᱧ ᱨᱟᱹᱯᱩᱫ᱾ ᱜᱟᱸᱰᱚᱱᱚᱜ ᱢᱮ ᱫᱩᱞᱟᱹᱲᱤᱭᱟᱹ᱾ ᱥᱚᱢᱚᱥᱥᱟ ᱫᱚ ᱱᱚᱣᱟ ᱠᱟᱱᱟ, ᱟᱵᱚ ᱴᱷᱮᱱ ᱠᱟᱞᱤᱥᱤᱭᱟ ᱨᱮ ᱡᱩᱫᱤ ᱢᱮᱱᱟᱜ ᱠᱷᱟᱡ, ᱥᱚᱢᱚᱭ ᱵᱟᱵᱚᱱ ᱮᱢ ᱫᱟ ᱤᱥᱚᱨ ᱵᱟᱵᱟ ᱛᱩᱞᱩᱡ ᱜᱟᱸᱰᱚᱱᱚᱜ ᱞᱟᱹᱜᱤᱫ᱾ ᱦᱟᱞᱮᱞᱩᱭᱟ᱾ ᱡᱚᱛᱚᱣᱟᱜ ᱞᱟᱹᱜᱤᱫ ᱥᱚᱢᱚᱭ ᱢᱮᱱᱟᱜᱼᱟ, ᱡᱚᱛᱚᱣᱟᱜ ᱞᱟᱹᱜᱤᱫ ᱥᱚᱢᱚᱭ ᱢᱮᱱᱟᱜᱼᱟ, ᱢᱮᱱᱠᱷᱟᱱ ᱤᱥᱚᱨᱟᱜ ᱠᱟᱛᱷᱟ ᱜᱟᱸᱰᱚᱱ ᱞᱟᱹᱜᱤᱫ ᱵᱟᱹᱱᱩᱜ᱾ ᱢᱟ ᱤᱥᱚᱨᱟᱜ ᱠᱟᱛᱷᱟ ᱜᱟᱸᱰᱚᱱ ᱮᱦᱚᱵ ᱢᱮ, 1 ᱜᱷᱚᱱᱴᱟ᱾ ᱥᱟᱛᱟᱱ ᱟᱰᱨᱟᱣ ᱮ ᱮᱦᱚᱵᱟ᱾ ᱟᱢᱟᱜ ᱨᱟᱪᱟ ᱯᱷᱮᱰ ᱯᱷᱮᱰ ᱛᱮ ᱵᱟᱭ ᱟᱹᱪᱩᱨ ᱵᱟᱲᱟᱭᱟ, ᱟᱢᱟᱜ ᱚᱲᱟᱜ ᱯᱷᱮᱰ ᱯᱷᱮᱰ ᱛᱮ ᱵᱟᱭ ᱟᱹᱪᱩᱨ ᱵᱟᱲᱟᱭᱟ᱾ 1 ᱜᱷᱚᱱᱴᱟ ᱠᱟᱸᱰᱚᱱᱚᱜ ᱢᱮ, ᱠᱷᱟᱹᱞᱤ ᱠᱟᱸᱰᱚᱱᱚᱜ 1 ᱜᱷᱚᱱᱴᱟ᱾ ᱟᱨ ᱤᱱᱟᱹ ᱠᱟᱛᱮ ᱠᱚᱭ ᱡᱚᱝ 1 ᱜᱷᱚᱱᱴᱟ᱾ 1 ᱜᱷᱚᱱᱴᱟ ᱤᱥᱚᱨᱟᱜ ᱠᱟᱛᱷᱟ ᱜᱟᱸᱰᱚᱱ ᱢᱮ, ᱟᱨ 1 ᱜᱷᱚᱱᱴᱟ ᱠᱚᱭ ᱡᱚᱝ᱾ ᱤᱧ ᱞᱟᱹᱭ ᱯᱮ ᱠᱟᱱᱟ, ᱢᱤᱫ ᱢᱟᱹᱦᱱᱟᱹ ᱵᱷᱤᱛᱨᱤ ᱨᱮᱜᱮ ᱱᱚᱝᱠᱟᱱ ᱦᱚᱲᱮᱢ ᱦᱩᱭᱩᱜᱚᱜᱼᱟ, ᱟᱹᱰᱤ ᱦᱟᱦᱟᱲᱟ ᱦᱚᱲᱮᱢ ᱦᱩᱭᱩᱜᱚᱜᱼᱟ᱾ ᱦᱟᱞᱮᱞᱩᱭᱟ᱾ ᱟᱹᱰᱤ ᱦᱟᱦᱟᱲᱟ ᱦᱚᱲᱮᱢ ᱦᱩᱭᱩᱜᱚᱜᱼᱟ᱾ ᱟᱢᱟᱜ ᱨᱩᱯ ᱨᱚᱝ ᱠᱚ ᱵᱚᱫᱚᱞ ᱪᱟᱞᱟᱜᱼᱟ, ᱥᱟᱱᱟᱢᱟᱜ ᱵᱚᱫᱚᱞ ᱪᱟᱞᱟᱜᱼᱟ᱾ ᱦᱟᱞᱮᱞᱩᱭᱟ᱾ ᱥᱟᱦᱟᱣ ᱮᱠᱟ ᱤᱧ ᱫᱚ ᱵᱟᱹᱧ ᱥᱟᱦᱟᱣᱟ᱾ ᱢᱟ ᱚᱱᱟ ᱥᱟᱦᱟᱣ ᱨᱮᱭᱟᱜ ᱜᱟᱸᱰᱚᱱᱚᱜ ᱢᱮ, ᱥᱟᱦᱟᱣ ᱨᱮᱭᱟᱜ ᱜᱟᱸᱰᱚᱱ᱾ ᱫᱩᱞᱟᱹᱲ ᱵᱟᱵᱚᱫ ᱨᱮ ᱜᱟᱸᱰᱚᱱᱚᱜ ᱢᱮ᱾ ᱚᱠᱚᱭᱤᱧ ᱫᱩᱞᱟᱹᱲᱮᱭᱟ? ᱦᱮᱸ? ᱤᱧ ᱟᱰᱮ ᱯᱟᱥᱮ ᱨᱮᱱ ᱦᱚᱲ ᱟᱯᱱᱟᱨ ᱞᱮᱠᱟᱧ ᱫᱩᱞᱟᱹᱲ ᱠᱚᱣᱟ, ᱤᱧ ᱨᱮᱱ ᱵᱟᱹᱭᱨᱤ ᱠᱚᱧ ᱫᱩᱞᱟᱹᱲ ᱠᱚᱣᱟ᱾ ᱪᱤᱠᱟᱛᱤᱧ ᱫᱩᱞᱟᱹᱲᱮᱭᱟ? ᱦᱟᱹᱱᱤ ᱢᱟ ᱥᱤᱢᱮ ᱫᱟᱞ ᱜᱚᱡ ᱠᱟᱫᱤᱧ ᱛᱤᱧ, ᱱᱩᱠᱩ ᱢᱮᱨᱚᱢᱮ ᱫᱟᱞ ᱜᱚᱡ ᱠᱟᱫᱤᱧ ᱛᱤᱧ, ᱪᱮᱫ ᱞᱮᱠᱟᱛᱤᱧ ᱫᱩᱞᱟᱹᱲ ᱠᱮᱭᱟ? ᱤᱠᱟᱹ ᱠᱟᱭᱟ᱾ ᱵᱟᱭᱵᱮᱞ ᱮ ᱢᱮᱱᱫᱟ, ᱤᱠᱟᱹ ᱠᱟᱭ ᱢᱮ, ᱟᱨ ᱵᱟᱠᱷᱟᱱ ᱟᱢᱟᱜ ᱦᱚᱸ ᱵᱟᱭ ᱤᱠᱟᱹ ᱠᱟᱛᱟᱢᱟ᱾ ᱛᱤᱨᱮ ᱜᱟᱸᱰᱚᱱ ᱮᱦᱚᱵᱟ ᱫᱩᱞᱟᱹᱲᱤᱭᱟᱹ ᱤᱥᱚᱨᱟᱜ ᱠᱟᱛᱷᱟᱭ ᱞᱟᱹᱭ ᱤᱫᱤᱭᱟᱢᱟ, ᱛᱤᱥ ᱦᱚᱸ ᱵᱟᱢ ᱵᱟᱰᱟᱭᱟ, ᱵᱟᱢ ᱯᱨᱚᱪᱟᱨ ᱵᱟᱲᱟᱣ ᱟᱠᱟᱫ, ᱵᱟᱢ ᱯᱟᱲᱦᱟᱣ ᱟᱠᱟᱫ᱾ ᱤᱥᱚᱨᱟᱜ ᱠᱟᱛᱷᱟᱭ ᱫᱤᱥᱟᱹ ᱦᱚᱪᱚ ᱢᱮᱭᱟ, ᱟᱨᱮ ᱩᱥᱠᱩᱨ ᱦᱚᱪᱚ ᱢᱮᱭᱟ, ᱟᱨᱮ ᱥᱚᱵᱚᱜ ᱥᱮᱸᱜᱮᱫ ᱢᱮᱭᱟ, ᱟᱨᱮ ᱡᱚᱵᱟᱵ ᱦᱮᱡ ᱢᱮᱭᱟ, ᱟᱨ ᱩᱱ ᱦᱤᱞᱳᱜ ᱠᱷᱚᱱᱮ ᱢᱩᱪᱟᱹᱫ ᱜᱚᱫ ᱠᱟᱛᱟᱢᱟ᱾ ᱟᱢᱟᱜ ᱡᱚᱛᱚ ᱞᱮᱠᱟᱱᱟᱜ ᱵᱮᱴᱷᱤᱠᱟᱜ ᱟᱢᱟᱜ ᱡᱤᱭᱚᱱ ᱠᱷᱚᱱ ᱩᱰᱩᱠ ᱪᱟᱞᱟᱜᱼᱟ᱾ ᱟᱢᱮᱱ᱾ ᱦᱟᱞᱮᱞᱩᱭᱟ᱾ ᱮᱠᱮᱱ ᱯᱟᱥᱴᱚᱨ ᱱᱚᱰᱮ ᱠᱚ ᱯᱨᱚᱪᱟᱨ ᱛᱮᱫᱚ ᱵᱟᱝ ᱦᱩᱭᱩᱜᱼᱟ᱾ ᱚᱱᱟᱨᱮ ᱛᱤᱱᱟᱹᱜ ᱮᱢ ᱜᱟᱸᱰᱚᱱᱟ, ᱚᱠᱟᱭ ᱯᱨᱚᱪᱟᱨ ᱠᱟᱜ ᱚᱱᱟ ᱠᱟᱛᱷᱟ ᱨᱮᱢ ᱜᱟᱸᱰᱚᱱᱟ, ᱟᱨ ᱟᱢᱮᱢ ᱵᱚᱫᱚᱞᱚᱜ ᱠᱟᱱᱟ ᱥᱮ ᱵᱟᱝ? ᱟᱨ ᱟᱢ ᱴᱷᱮᱱ ᱫᱚ ᱩᱱ ᱦᱤᱞᱳᱜ ᱠᱷᱚᱱ ᱜᱮ ᱵᱷᱚᱨ ᱧᱩᱨᱦᱟᱹᱜ ᱮᱦᱚᱵᱚᱜᱼᱟ᱾ ᱢᱤᱫᱴᱮᱡ ᱡᱟᱹᱲᱤᱧ ᱞᱟᱹᱭᱟ ᱟᱨᱤᱧ ᱢᱩᱪᱟᱹᱫ ᱛᱟᱵᱚᱱᱟ᱾ ᱵᱟᱹᱧ ᱵᱟᱲᱟᱭᱟ ᱱᱚᱰᱮᱧ ᱞᱟᱹᱭ ᱵᱟᱲᱟ ᱟᱠᱟᱫᱼᱟ ᱥᱮ ᱵᱟᱝ᱾ ᱦᱟᱱᱮ ᱨᱟᱡᱚᱥᱛᱷᱟᱱ ᱱᱟᱠᱷᱟ ᱡᱟᱭᱜᱟ, ᱡᱚᱭᱯᱩᱨ ᱚᱱᱟ ᱱᱟᱠᱷᱟ ᱡᱟᱭᱜᱟ ᱠᱚ ᱞᱟᱹᱭᱟ ᱵᱟᱭ ᱫᱟᱜᱟ, ᱮᱠᱟᱞᱛᱮ ᱵᱟᱭ ᱫᱟᱜᱟ, ᱫᱟᱜ ᱜᱮ ᱵᱟᱝ᱾ ᱚᱱᱛᱮ ᱫᱟᱜ ᱠᱚ ᱠᱤᱨᱤᱧᱟᱠᱚ᱾ ᱟᱨ ᱜᱤᱛᱤᱞ ᱵᱷᱮᱰᱟ ᱢᱚᱨᱩᱵᱷᱩᱢᱤ, ᱪᱮᱫ ᱠᱚ ᱢᱮᱛᱟᱜᱼᱟ ᱦᱚᱲ ᱛᱮᱫᱚ? ᱠᱷᱟᱸᱜᱚᱴ, ᱠᱷᱟᱸᱜᱚᱴ ᱡᱟᱭᱜᱟ ᱠᱟᱱᱟ᱾ ᱟᱨ ᱪᱮᱫ ᱠᱚ ᱢᱮᱱᱟ ᱵᱟᱭᱵᱮᱞ ᱨᱮ, ᱪᱮᱫ ᱢᱮᱱᱟ? ᱦᱟᱦᱟᱝᱠᱟᱨ ᱡᱟᱭᱜᱟ ᱠᱟᱱᱟ, ᱫᱟᱜ ᱜᱮ ᱵᱟᱝ ᱧᱩᱨᱦᱟᱹᱜᱼᱟ, ᱵᱚᱪᱷᱚᱨ ᱫᱤᱱ ᱫᱟᱜ ᱜᱮ ᱵᱟᱭ ᱫᱟᱜᱟ᱾ ᱯᱮᱴᱨᱳᱞ ᱥᱚᱥᱛᱟ ᱢᱚᱥᱛᱟ ᱠᱚ ᱧᱟᱢᱟ, ᱢᱮᱱᱠᱷᱟᱱ ᱫᱟᱜ ᱫᱚ ᱯᱮᱴᱨᱳᱞ ᱞᱮᱠᱟ ᱠᱤᱨᱤᱧ ᱦᱩᱭᱩᱜ ᱛᱟᱠᱚᱣᱟ, ᱡᱚᱛᱚ ᱫᱟᱜ᱾ ᱚᱱᱟᱛᱮ ᱟᱹᱰᱤ ᱦᱤᱥᱟᱹᱵ ᱦᱤᱥᱟᱹᱵ ᱛᱮ ᱚᱸᱰᱮ ᱫᱟᱜ ᱠᱚ ᱵᱮᱵᱚᱦᱟᱨᱟ ᱞᱟᱲᱪᱟᱲ᱾ ᱟᱵᱚ ᱢᱟ ᱞᱟᱦᱟ ᱪᱷᱟᱭ ᱫᱟᱜ ᱵᱚᱱ ᱞᱟᱲᱪᱟᱲ ᱫᱟ᱾ ᱟᱹᱰᱤ ᱛᱮ ᱟᱹᱰᱤ ᱚᱵᱷᱟᱵᱽ ᱜᱮᱭᱟ ᱚᱱᱛᱮ᱾ ᱫᱟᱜ ᱦᱚᱸ ᱵᱟᱝ ᱨᱟᱠᱟᱵᱚᱜᱼᱟ, ᱥᱟᱯᱞᱟᱭ ᱫᱟᱜ ᱠᱟᱱᱟ, ᱠᱤᱨᱤᱧ ᱫᱟᱜ ᱠᱟᱱᱟ᱾ ᱢᱤᱫ ᱫᱚᱢ ᱚᱠᱟ ᱞᱮᱠᱟ ᱦᱩᱭᱱᱟ, ᱮᱠᱫᱚᱢ ᱨᱤᱢᱤᱞ ᱦᱮᱡ ᱮᱱᱟ, ᱛᱤᱥ ᱦᱚᱸ ᱵᱟᱭ ᱫᱟᱜ ᱵᱟᱲᱟᱣ ᱠᱟᱜᱼᱟ, ᱱᱚᱝᱠᱟ ᱨᱤᱢᱤᱞ ᱦᱮᱡ ᱮᱱᱟ, ᱦᱮᱸᱫᱮ ᱜᱮ ᱨᱤᱢᱤᱞ ᱦᱮᱡ ᱮᱱᱟ, ᱮᱠᱫᱚᱢ ᱢᱤᱫ ᱜᱷᱟᱨᱚᱸᱡᱽ ᱨᱮ ᱜᱤᱫᱽᱨᱟᱹ ᱠᱚ ᱛᱟᱦᱮᱸ ᱠᱟᱱᱟ, ᱜᱚᱜᱚ ᱵᱟᱵᱟ ᱡᱩᱨᱤ ᱯᱟᱹᱨᱤ ᱠᱤᱱ ᱛᱟᱦᱮᱸ ᱠᱟᱱᱟ, ᱟᱹᱰᱤ ᱟᱸᱴ ᱠᱚ ᱨᱟᱹᱥᱠᱟᱹᱭᱮᱱᱟ ᱨᱤᱢᱤᱞ ᱧᱮᱞᱛᱮ᱾ ᱠᱚ ᱢᱮᱱᱫᱟ, "ᱛᱮᱦᱮᱧ ᱫᱚᱭ ᱫᱟᱜᱟ, ᱚᱠᱟ ᱞᱮᱠᱟ ᱵᱟᱝ ᱟᱹᱰᱤ ᱵᱷᱟᱹᱜᱽ, ᱛᱮᱦᱮᱧ ᱫᱚ ᱫᱟᱜ ᱧᱩᱨᱦᱟᱹᱜᱼᱟ᱾" ᱟᱨ ᱮᱠᱫᱚᱢ ᱠᱟᱡᱟᱠ ᱮ ᱨᱤᱢᱤᱞ ᱠᱮᱫᱟ, ᱮᱠᱟᱞ ᱟᱠᱯᱟᱠ ᱚᱲᱟᱜ ᱛᱮᱠᱚ ᱧᱤᱨ ᱵᱚᱞᱚᱭᱮᱱᱟ᱾ ᱧᱤᱨ ᱵᱚᱞᱚ ᱴᱷᱤᱠ ᱠᱟᱛᱮ ᱩᱱᱠᱤᱱ ᱜᱤᱫᱽᱨᱟᱹ ᱨᱮᱱ ᱟᱡ ᱵᱟᱵᱟ ᱫᱚ ᱢᱮᱛᱟᱭ ᱠᱟᱱᱟ, "ᱫᱩ ᱵᱟᱵᱟ, ᱚᱱᱟ ᱵᱟᱹᱞᱴᱤᱱ ᱤᱫᱤ ᱦᱚᱴᱚ ᱠᱟᱜ ᱵᱮᱱ, ᱴᱩᱠᱩᱡ ᱠᱚ ᱤᱫᱤ ᱦᱚᱴᱚ ᱠᱟᱜ ᱵᱮᱱ, ᱨᱟᱪᱟ ᱨᱮ ᱤᱫᱤ ᱦᱚᱴᱚ ᱠᱟᱜ ᱵᱮᱱ᱾" ᱮᱠᱫᱚᱢ ᱩᱱᱠᱤᱱ ᱜᱤᱫᱽᱨᱟᱹ ᱫᱚ ᱟᱠᱯᱟᱠ ᱴᱩᱠᱩᱡ ᱠᱚ ᱟᱨ ᱵᱟᱹᱞᱴᱤᱱ ᱠᱚ ᱮᱠᱟᱞ ᱨᱟᱪᱟ ᱨᱮᱠᱤᱱ ᱤᱫᱤ ᱦᱚᱴᱚ ᱠᱟᱫᱟ ᱟᱨ ᱠᱤᱱ ᱧᱤᱨ ᱵᱚᱞᱚᱭᱮᱱᱟ᱾ ᱧᱤᱨ ᱵᱚᱞᱚᱭᱮᱱᱟ, ᱡᱷᱟᱨ ᱡᱷᱟᱨ ᱫᱟᱜ ᱮᱦᱚᱵ ᱠᱮᱫᱟ ᱟᱨ ᱫᱟᱜ ᱧᱩᱨᱦᱟᱹ ᱮᱦᱚᱵ ᱮᱱᱟ᱾ ᱠᱟᱡᱟᱠ ᱫᱟᱜ ᱮ ᱫᱟᱜ ᱠᱮᱫᱟ᱾ ᱮᱠᱟ ᱥᱤᱧ ᱵᱚᱱᱫᱚ ᱴᱷᱤᱠ ᱠᱟᱛᱮ ᱡᱟ ᱠᱚ ᱨᱟᱹᱥᱠᱟᱹᱜ ᱠᱟᱱᱟ, ᱡᱩᱨᱤ ᱯᱟᱹᱨᱤ ᱦᱚᱸ ᱟᱹᱰᱤ ᱨᱟᱹᱥᱠᱟᱹ᱾ ᱛᱮᱦᱮᱧ ᱫᱚ ᱢᱚᱡᱽ ᱛᱮᱵᱚᱱ ᱰᱟᱹᱵᱽᱨᱟᱹᱜᱼᱟ, ᱠᱤᱪᱨᱤᱡ ᱠᱚ ᱢᱚᱡᱽ ᱛᱮᱵᱚᱱ ᱥᱟᱯᱷᱟᱭᱟ᱾ ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱢᱚᱡᱽ ᱮ ᱫᱟᱜ ᱠᱮᱫᱟ ᱟᱭᱢᱟ ᱫᱤᱱ ᱛᱟᱭᱚᱢ ᱨᱮ᱾ ᱮᱠᱫᱚᱢ ᱢᱤᱫ ᱜᱷᱟᱹᱲᱤ ᱛᱟᱭᱚᱢ ᱠᱷᱟᱡ ᱫᱟᱜ ᱪᱟᱵᱟᱭᱮᱱᱟ᱾ ᱟᱫᱚ ᱩᱰᱩᱠ ᱮᱱᱟ ᱨᱟᱹᱥᱠᱟᱹ ᱠᱟᱛᱮ, ᱧᱮᱞᱮᱫ ᱠᱟᱱ ᱠᱚ ᱦᱮᱸᱫᱟ ᱵᱟᱹᱞᱴᱤᱱ ᱨᱮᱦᱚᱸ ᱫᱟᱜ ᱵᱟᱹᱱᱩᱜ, ᱴᱩᱠᱩᱡ ᱨᱮᱦᱚᱸ ᱫᱟᱜ ᱵᱟᱹᱱᱩᱜ, ᱪᱮᱫ ᱨᱮᱦᱚᱸ ᱫᱟᱜ ᱵᱟᱹᱱᱩᱜ᱾ ᱪᱤᱠᱟᱛᱮ ᱫᱟᱜ ᱵᱟᱹᱱᱩᱜᱼᱟ? ᱪᱮᱫ ᱤᱭᱟᱹᱛᱮ ᱫᱟᱜ ᱵᱟᱹᱱᱩᱜᱼᱟ? ᱟᱭᱢᱟ ᱦᱚᱲ ᱯᱮ ᱟᱸᱡᱚᱢ ᱵᱟᱲᱟ ᱟᱠᱟᱫᱟ ᱥᱮ ᱵᱟᱝ? ᱟᱭᱢᱟ ᱦᱚᱲ ᱵᱟᱝ? ᱦᱮᱸ? ᱩᱱᱠᱤᱱ ᱜᱤᱫᱽᱨᱟᱹ ᱫᱚᱠᱤᱱ ᱟᱸᱡᱚᱢ ᱠᱮᱫᱟ, "ᱛᱩ ᱩᱰᱩᱠ ᱦᱚᱴᱚ ᱠᱟᱜ ᱵᱮᱱ᱾" ᱠᱷᱟᱹᱞᱤ ᱤᱱᱟᱹ ᱠᱤᱱ ᱟᱸᱡᱚᱢ ᱠᱮᱫᱟ, "ᱩᱰᱩᱠ ᱦᱚᱴᱚ ᱠᱟᱜ ᱵᱮᱱ ᱚᱸᱰᱮ᱾" ᱪᱮᱫ ᱞᱟᱹᱜᱤᱫ ᱩᱰᱩᱠ ᱦᱩᱭᱩᱜᱼᱟ, ᱵᱟᱝ ᱩᱰᱩᱠ ᱦᱩᱭᱩᱜᱼᱟ, ᱩᱱᱠᱤᱱ ᱫᱚ ᱵᱩᱡᱷᱟᱹᱣ ᱫᱚ ᱵᱟᱹᱱᱩᱜᱼᱟ᱾ ᱩᱰᱩᱠ ᱠᱟᱛᱮ ᱠᱤᱱ ᱫᱚᱦᱚ ᱦᱚᱴᱚ ᱠᱟᱫᱟ᱾ ᱩᱱᱠᱤᱱ ᱜᱤᱫᱽᱨᱟᱹ ᱢᱟ ᱩᱞᱴᱟᱹᱣ ᱛᱮᱠᱤᱱ ᱫᱚᱦᱚ ᱦᱚᱴᱚ ᱠᱟᱫᱟ, ᱜᱤᱛᱤᱡ ᱠᱟᱛᱮ ᱠᱤᱱ ᱫᱚᱦᱚ ᱦᱚᱴᱚ ᱠᱟᱫᱟ᱾ ᱟᱹᱨᱩᱵ ᱛᱮ ᱢᱮᱱᱟᱜᱼᱟ, ᱜᱤᱛᱤᱡ ᱛᱮ ᱢᱮᱱᱟᱜᱼᱟ, ᱫᱟᱜ ᱠᱮᱫ ᱨᱮᱦᱚᱸ ᱚᱱᱟ ᱫᱟᱜ ᱫᱚ ᱵᱟᱹᱱᱩᱜᱼᱟ, ᱪᱟᱞᱟᱣ ᱪᱟᱵᱟᱭᱮᱱᱟ᱾ ᱥᱚ ᱫᱩᱞᱟᱹᱲᱤᱭᱟᱹ, ᱤᱥᱚᱨ ᱵᱟᱵᱟ ᱴᱷᱮᱱ ᱟᱹᱰᱤ ᱩᱛᱟᱹᱨ ᱵᱷᱚᱨ ᱠᱚ ᱢᱮᱱᱟᱜᱼᱟ᱾ ᱤᱥᱚᱨ ᱵᱟᱵᱟ ᱴᱷᱮᱱ ᱟᱵᱚ ᱞᱟᱹᱜᱤᱫ ᱥᱟᱱᱟᱢᱟᱜ ᱢᱮᱱᱟᱜᱼᱟ᱾ ᱡᱚᱛᱚ ᱵᱷᱚᱨ ᱡᱩᱫᱤ ᱤᱥᱚᱨᱟᱜ ᱢᱮᱱᱟᱜ ᱠᱷᱟᱡ ᱫᱚ ᱟᱵᱚ ᱞᱟᱹᱜᱤᱫ ᱠᱟᱱ ᱜᱮᱭᱟ᱾ ᱤᱥᱚᱨ ᱵᱟᱵᱟ ᱴᱷᱮᱱ ᱚᱵᱷᱟᱵ ᱫᱚ ᱵᱟᱹᱱᱩᱜᱼᱟ᱾ ᱛᱚ ᱟᱵᱚ ᱟᱭᱢᱟ ᱫᱷᱟᱣ ᱡᱩᱫᱤ ᱵᱷᱚᱨ ᱵᱟᱵᱚᱱ ᱧᱟᱢ ᱠᱷᱟᱱ ᱫᱚ ᱱᱚᱣᱟ ᱠᱟᱱ ᱜᱮᱭᱟ, ᱚᱱᱟ ᱨᱮᱭᱟᱜ ᱨᱚᱲ ᱨᱩᱣᱟᱹᱲ ᱫᱚ ᱟᱵᱚ ᱛᱮᱜᱮ ᱩᱞᱴᱟᱹᱣ ᱛᱮᱵᱚᱱ ᱟᱭᱢᱟ ᱫᱷᱟᱣ ᱵᱚᱱ ᱛᱟᱦᱮᱱᱟ, ᱟᱨ ᱚᱱᱟ ᱠᱷᱟᱹᱛᱤᱨ ᱛᱮ ᱟᱵᱚ ᱚᱱᱟ ᱵᱷᱚᱨ ᱫᱚ ᱵᱟᱵᱚᱱ ᱧᱟᱢ ᱫᱟᱲᱮᱭᱟᱜᱼᱟ᱾ ᱟᱫᱚ ᱡᱮᱢᱚᱱ ᱟᱵᱚ ᱩᱞᱴᱟᱹᱣ ᱛᱮ ᱵᱟᱵᱚᱱ ᱛᱟᱦᱮᱱ, ᱟᱵᱚ ᱥᱚᱡᱷᱮ ᱛᱮᱵᱚᱱ ᱛᱟᱦᱮᱱ ᱨᱮᱭᱟᱜ ᱫᱚ ᱱᱚᱣᱟ ᱠᱟᱱ ᱜᱮᱭᱟ, ᱱᱚᱣᱟ ᱤᱭᱟᱹᱛᱮ ᱥᱚᱡᱷᱮ ᱛᱮᱢ ᱛᱟᱦᱮᱸ ᱫᱟᱲᱮᱭᱟᱜᱼᱟ᱾ ᱩᱱᱠᱤᱱ ᱜᱤᱫᱽᱨᱟᱹ ᱡᱩᱫᱤ ᱠᱤᱱ ᱢᱚᱡᱽ ᱛᱮᱠᱤᱱ ᱟᱸᱡᱚᱢ ᱞᱮᱠᱷᱟᱱ ᱦᱩᱭ ᱫᱟᱲᱮᱭᱟᱜᱼᱟ, ᱟᱨ ᱥᱮᱠᱤᱱ ᱠᱩᱞᱤ ᱡᱚᱝᱟᱱ ᱠᱷᱟᱱ ᱛᱚᱵᱮ ᱫᱚ ᱚᱱᱟ ᱢᱚᱡᱽ ᱛᱮᱠᱤᱱ ᱫᱚᱦᱚ ᱦᱚᱴᱚ ᱠᱮᱭᱟ᱾ ᱩᱱᱠᱤᱱ ᱜᱤᱫᱽᱨᱟᱹ ᱢᱚᱡᱽ ᱛᱮ ᱵᱟᱹᱠᱤᱱ ᱟᱸᱡᱚᱢ ᱞᱮᱫᱟ ᱟᱨ ᱵᱟᱹᱠᱤᱱ ᱠᱩᱞᱤᱣᱟᱱᱟ, ᱟᱨ ᱚᱱᱟᱛᱮ ᱟᱹᱣᱲᱤ ᱠᱤᱱ ᱫᱚᱦᱚ ᱦᱚᱴᱚ ᱠᱟᱫᱟ᱾ ᱛᱚ ᱟᱵᱚ ᱦᱚᱸ ᱤᱥᱚᱨᱟᱜ ᱠᱟᱛᱷᱟ ᱵᱟᱵᱚᱱ ᱟᱸᱡᱚᱢ ᱞᱮᱠᱷᱟᱱ, ᱢᱚᱡᱽ ᱛᱮ ᱵᱟᱵᱚᱱ ᱟᱸᱡᱚᱢ ᱞᱮᱠᱷᱟᱱ, ᱟᱨ ᱵᱟᱵᱚᱱ ᱵᱟᱰᱟᱭ ᱡᱚᱝᱟᱱ ᱞᱮᱠᱷᱟᱱ, ᱛᱚᱵᱮ ᱫᱚ ᱟᱵᱚᱣᱟᱜ ᱡᱤᱭᱚᱱ ᱟᱹᱣᱲᱤ ᱜᱮ ᱛᱟᱦᱮᱱᱟ ᱟᱨ ᱵᱷᱚᱨ ᱵᱟᱝ ᱟᱵᱚ ᱴᱷᱮᱱ ᱵᱟᱝ ᱦᱤᱡᱩᱜᱼᱟ᱾ ᱟᱨ ᱢᱟᱧ ᱞᱟᱹᱭ ᱟᱵᱚᱱ ᱠᱟᱱᱟ, ᱛᱮᱦᱮᱧ ᱠᱷᱚᱱ ᱱᱤᱭᱟᱹᱢ ᱵᱩᱡᱷᱟᱹᱣ ᱠᱟᱜ ᱯᱮ, ᱤᱥᱚᱨ ᱵᱟᱵᱟ ᱫᱚ ᱟᱵᱚᱣᱟᱜ ᱡᱚᱢ ᱧᱩ, ᱟᱵᱚᱣᱟᱜ ᱠᱤᱪᱨᱤᱡ ᱠᱷᱟᱹᱰᱩᱣᱟᱹ, ᱟᱨ ᱟᱵᱚᱣᱟᱜ ᱦᱚᱨᱚᱜ ᱵᱟᱸᱫᱮ, ᱟᱵᱚᱣᱟᱜ ᱯᱚᱭᱥᱟ ᱴᱟᱠᱟ, ᱟᱵᱚᱣᱟᱜ ᱚᱲᱟᱜ ᱫᱩᱣᱟᱹᱨ, ᱟᱨ ᱥᱟᱱᱟᱢᱟᱜ ᱨᱮᱭᱟᱜ ᱜᱚᱜ ᱟᱜ ᱩᱱᱤ ᱴᱷᱮᱱ ᱢᱮᱱᱟᱜᱼᱟ᱾ ᱟᱨ ᱟᱢ ᱞᱟᱹᱜᱤᱫ ᱢᱮᱱᱟᱜᱼᱟ᱾ ᱛᱮᱦᱮᱧ ᱠᱷᱚᱱ ᱟᱢ ᱤᱥᱚᱨ ᱵᱟᱵᱟᱭ ᱠᱩᱞᱟᱹᱣ ᱢᱮᱭᱟ᱾ ᱛᱮᱦᱮᱧ ᱠᱷᱚᱱ ᱟᱢ ᱤᱥᱚᱨ ᱵᱟᱵᱟᱭ ᱪᱟᱞᱟᱣ ᱵᱟᱱᱟᱣ ᱢᱮᱭᱟ᱾ ᱟᱨ ᱟᱢᱟᱜ ᱫᱚ ᱛᱤᱥ ᱦᱚᱸ ᱮᱠᱥᱤᱰᱮᱱᱴ ᱵᱟᱝ ᱦᱩᱭᱩᱜᱼᱟ, ᱟᱢᱟᱜ ᱫᱚ ᱛᱤᱥ ᱦᱚᱸ ᱫᱩᱨᱜᱷᱚᱴᱚᱱᱟ ᱵᱟᱝ ᱦᱩᱭᱩᱜᱼᱟ, ᱛᱤᱥ ᱦᱚᱸ ᱟᱢᱟᱜ ᱫᱚ ᱦᱟᱹᱱᱤ ᱵᱟᱝ ᱦᱩᱭᱩᱜᱚᱜᱼᱟ, ᱟᱢᱟᱜ ᱡᱤᱱᱤᱥ ᱠᱚᱫᱚ ᱛᱤᱥ ᱦᱚᱸ ᱵᱟᱝ ᱟᱫᱚᱜ ᱛᱟᱢᱟ, ᱛᱤᱥ ᱦᱚᱸ ᱟᱢᱟᱜ ᱡᱤᱱᱤᱥ ᱫᱚ ᱵᱟᱝ ᱠᱩᱢᱵᱽᱲᱩᱜ ᱛᱟᱢᱟ, ᱟᱨ ᱛᱤᱥ ᱦᱚᱸ ᱟᱢᱟᱜ ᱫᱚ ᱞᱚᱠᱥᱟᱱ ᱵᱟᱝ ᱦᱩᱭᱩᱜᱼᱟ, ᱟᱢᱟᱜ ᱯᱚᱭᱥᱟ ᱴᱟᱠᱟ ᱟᱹᱣᱲᱤᱭᱟᱜ ᱨᱮ ᱵᱟᱝ ᱪᱟᱞᱟᱜᱼᱟ᱾ ᱥᱟᱱᱟᱢᱟᱜ ᱨᱮᱜᱮ, ᱥᱟᱱᱟᱢᱟᱜ ᱥᱮᱫ ᱛᱮᱜᱮ ᱡᱚᱥ ᱥᱟᱞᱟᱜ ᱨᱩᱣᱟᱹᱲ ᱦᱤᱡᱩᱜᱼᱟ ᱟᱢ ᱴᱷᱮᱱ ᱫᱚ᱾ ᱥᱟᱱᱟᱢᱟᱜ ᱜᱮ ᱟᱢ ᱞᱟᱹᱜᱤᱫ ᱫᱚ ᱦᱩᱭᱩᱜᱚᱜᱼᱟ᱾ ᱥᱚ ᱫᱩᱞᱟᱹᱲᱤᱭᱟᱹ, ᱢᱟ ᱛᱮᱦᱮᱧ ᱠᱷᱚᱱ ᱟᱵᱚᱣᱟᱜ ᱡᱤᱭᱚᱱ ᱵᱚᱱ ᱡᱩᱛ ᱤᱫᱤᱜᱼᱟ ᱟᱨ ᱚᱱᱠᱟ ᱵᱚᱱ ᱛᱟᱦᱮᱸ ᱤᱫᱤᱜᱼᱟ᱾ ᱤᱥᱚᱨ ᱵᱟᱵᱟ ᱜᱚᱜ ᱟᱜ ᱫᱚ ᱟᱵᱚ ᱞᱟᱹᱜᱤᱫ ᱠᱟᱱ ᱜᱮᱭᱟ᱾ ᱟᱹᱰᱤ ᱩᱛᱟᱹᱨ ᱜᱚᱜ ᱟᱜ ᱤᱥᱚᱨᱟᱜ ᱢᱮᱱᱟᱜᱼᱟ᱾ ᱛᱤᱨᱮ ᱤᱧ ᱯᱟᱲᱦᱟᱣ ᱧᱟᱢᱟ ᱤᱥᱚᱨᱟᱜ ᱜᱚᱜ ᱟᱜ, ᱟᱹᱰᱤ ᱟᱸᱴᱤᱧ ᱨᱟᱹᱥᱠᱟᱹᱜᱼᱟ, ᱦᱮᱸᱫᱟ ᱵᱟ, ᱱᱚᱣᱟ ᱦᱚᱸ ᱤᱧ ᱞᱟᱹᱜᱤᱫ ᱦᱮᱸᱫᱟ᱾ ᱢᱮᱱ ᱠᱮᱫ, ᱤᱧ ᱢᱤᱫ ᱫᱷᱟᱣ ᱢᱤᱛᱟᱹᱧ ᱠᱟᱱᱟ, ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢ ᱞᱟᱹᱜᱤᱫ᱾ ᱟᱢᱟᱜ ᱢᱚᱱᱮ ᱡᱚᱝᱟᱜ, ᱛᱷᱟᱹᱨ ᱤᱧᱟᱹᱜ ᱢᱚᱱᱮ ᱡᱚᱝᱟᱜ ᱱᱚᱣᱟ ᱱᱚᱣᱟ ᱠᱟᱱ, ᱯᱩᱨᱟᱹᱣ ᱛᱤᱧᱟᱹᱭ, ᱯᱩᱨᱟᱹᱣ᱾ ᱦᱟᱞᱮᱞᱩᱭᱟ᱾ ᱢᱮᱱᱫᱟᱭ, ᱢᱟ ᱠᱚᱭᱚᱜ ᱢᱮ ᱦᱟᱱᱠᱟᱛᱮ ᱦᱟᱱᱠᱟᱛᱮ, ᱤᱧ ᱮᱢᱟᱢ ᱞᱟᱹᱜᱤᱫ᱾ ᱮᱠᱟᱧ ᱠᱚᱭᱚᱜ ᱵᱟᱲᱟ ᱜᱚᱫ ᱠᱮᱫᱟ, ᱤᱢᱟᱹᱧ ᱞᱟᱹᱜᱤᱫ᱾ ᱢᱟ ᱠᱚᱭᱚᱜ ᱯᱮ, ᱢᱟ ᱟᱨ ᱟᱢᱟᱜ ᱢᱚᱱᱮ ᱡᱚᱝᱟᱜ ᱠᱚ ᱤᱥᱚᱨ ᱵᱟᱵᱟᱭ ᱯᱩᱨᱟᱹᱣ ᱛᱟᱢᱟ᱾ ᱦᱟᱞᱮᱞᱩᱭᱟ᱾ ᱟᱯᱮᱭᱟᱜ ᱢᱚᱱᱮ ᱡᱚᱝᱟᱜ ᱤᱥᱚᱨ ᱵᱟᱵᱟᱭ ᱯᱩᱨᱟᱹᱣᱟ᱾ ᱦᱮᱸ, ᱟᱢ ᱫᱚ ᱟᱞᱚᱢ ᱠᱟᱹᱴᱤᱡᱚᱜᱼᱟ, ᱟᱞᱚᱢ ᱢᱮᱱᱟ, "ᱤᱧ ᱫᱚ ᱟᱹᱰᱤ ᱠᱟᱹᱴᱤᱡ ᱦᱚᱲ ᱠᱟᱹᱱᱟᱹᱧ᱾" ᱤᱥᱚᱨ ᱨᱮᱱ ᱫᱚ ᱟᱹᱰᱤ ᱫᱟᱢᱟᱱᱤᱡ ᱦᱚᱲ ᱠᱟᱱᱟᱢ᱾ ᱤᱥᱚᱨ ᱨᱮᱱ ᱫᱚ ᱟᱹᱰᱤ ᱥᱚᱨᱚᱥᱤᱱᱤᱡ ᱠᱟᱱᱟᱢ᱾ ᱤᱥᱚᱨ ᱨᱮᱱ ᱫᱚ ᱟᱹᱰᱤ ᱪᱮᱨᱦᱟᱭᱤᱡ ᱠᱟᱱᱟᱢ, ᱟᱹᱰᱤ ᱵᱷᱟᱹᱜᱤᱭᱤᱡ ᱠᱟᱱᱟᱢ᱾ ᱟᱨ ᱡᱮᱨᱩᱥᱟᱞᱮᱢ ᱢᱚᱱᱫᱤᱨ ᱪᱮᱫ ᱞᱮᱠᱟ ᱵᱮᱱᱟᱣ ᱞᱮᱱᱟ? ᱟᱹᱰᱤ ᱛᱮ ᱟᱹᱰᱤ ᱴᱷᱚᱥᱚᱠ, ᱟᱹᱰᱤ ᱛᱮ ᱟᱹᱰᱤ ᱢᱚᱡᱽ, ᱟᱨ ᱟᱹᱰᱤ ᱟᱭᱢᱟ ᱵᱚᱪᱷᱚᱨ, ᱛᱤᱱᱟᱹᱜ ᱵᱚᱪᱷᱚᱨ ᱠᱚ ᱵᱮᱱᱟᱣ ᱞᱮᱱᱟ? 47 ᱵᱚᱪᱷᱚᱨ ᱡᱮᱨᱩᱥᱟᱞᱮᱢ ᱢᱚᱱᱫᱤᱨ ᱵᱮᱱᱟᱣ᱾ ᱛᱟᱨ ᱢᱟᱱᱮ ᱛᱤᱱᱟᱹᱜ ᱢᱚᱡᱽᱵᱩᱛ, ᱛᱤᱱᱟᱹᱜ ᱢᱚᱡᱽ᱾ ᱛᱟᱨ ᱢᱟᱱᱮ ᱤᱥᱚᱨ ᱵᱟᱵᱟ ᱟᱵᱚᱭᱮ ᱵᱮᱱᱟᱣ ᱠᱟᱜ ᱵᱚᱱ ᱫᱚ ᱠᱚᱢ ᱥᱚᱢ ᱫᱚ ᱵᱟᱭ ᱵᱮᱱᱟᱣ ᱠᱟᱜ ᱵᱚᱱᱟ, ᱟᱹᱰᱤ ᱢᱚᱡᱽ ᱮ ᱵᱮᱱᱟᱣ ᱠᱟᱜ ᱵᱚᱱᱟ᱾ ᱟᱹᱰᱤ ᱵᱚᱪᱷᱚᱨ ᱠᱷᱚᱱᱮ ᱵᱮᱱᱟᱣ ᱠᱟᱜ, ᱛᱤᱱᱟᱹᱜ ᱵᱚᱪᱷᱚᱨ ᱠᱷᱚᱱᱮ ᱵᱮᱱᱟᱣ ᱠᱟᱜ, ᱛᱤᱱᱟᱹᱜ ᱵᱚᱪᱷᱚᱨᱮ ᱵᱮᱱᱟᱣ ᱠᱟᱜ ᱵᱚᱱᱟ, ᱵᱟᱲᱟᱭ ᱜᱮᱭᱟ ᱯᱮ? ᱟᱵᱚ ᱱᱤᱛᱚᱜ ᱵᱚᱱ ᱧᱮᱞ ᱧᱟᱢᱚᱜᱚᱜ ᱠᱟᱱᱟ ᱤᱥᱚᱨᱟᱜ ᱢᱚᱱᱫᱤᱨ᱾ ᱚᱠᱚᱭ ᱫᱚ 10 ᱵᱚᱪᱷᱚᱨ ᱵᱚᱱ ᱦᱩᱭᱱᱟ, ᱚᱠᱚᱭ 5 ᱵᱚᱪᱷᱚᱨ ᱵᱚᱱ ᱦᱩᱭᱱᱟ, ᱚᱠᱚᱭ 20 ᱵᱚᱪᱷᱚᱨ ᱵᱚᱱ ᱦᱩᱭᱱᱟ᱾ ᱢᱮᱱᱠᱷᱟᱱ ᱱᱚᱣᱟ ᱵᱮᱱᱟᱣ, ᱱᱚᱣᱟ ᱢᱚᱱᱫᱤᱨ ᱵᱮᱱᱟᱣ, ᱢᱮᱱᱫᱟᱭ ᱫᱷᱟᱹᱨᱛᱤ ᱨᱮᱦᱮᱫᱚᱜ ᱞᱟᱦᱟ ᱠᱷᱚᱱ᱾ ᱦᱟᱞᱮᱞᱩᱭᱟ᱾ ᱡᱮᱨᱩᱥᱟᱞᱮᱢ ᱢᱚᱱᱫᱤᱨ ᱵᱮᱱᱟᱣ ᱫᱚ 47 ᱵᱚᱪᱷᱚᱨ᱾ ᱟᱨ ᱟᱢ ᱵᱮᱱᱟᱣ ᱢᱮ ᱫᱚ ᱫᱷᱟᱹᱨᱛᱤ ᱨᱮᱦᱮᱫᱚᱜ ᱞᱟᱦᱟ ᱠᱷᱚᱱ᱾ ᱱᱚᱜᱼᱚᱭ ᱛᱮᱦᱮᱧ ᱡᱩᱫᱤ ᱪᱟᱞᱟᱱ ᱪᱟᱸᱫᱳ ᱨᱮ ᱡᱩᱫᱤ ᱟᱢ ᱩᱱᱤ ᱨᱮᱱ ᱠᱟᱹᱞᱤᱥᱤᱭᱟᱹᱢ ᱦᱩᱭᱮᱱ ᱠᱷᱟᱡ, ᱢᱚᱱᱫᱤᱨᱮᱢ ᱦᱩᱭᱮᱱ ᱠᱷᱟᱡ, ᱫᱮᱣᱟᱥᱣᱟ ᱚᱲᱟᱜ ᱮᱢ ᱦᱩᱭᱮᱱ ᱠᱷᱟᱡ, ᱢᱮᱱᱠᱷᱟᱱ ᱮᱦᱚᱵ ᱞᱮᱫᱟ ᱛᱤᱥ ᱨᱮ? ᱫᱷᱟᱹᱨᱛᱤ ᱨᱮᱦᱮᱫᱚᱜ ᱞᱟᱦᱟᱨᱮ᱾ ᱦᱟᱞᱮᱞᱩᱭᱟ᱾ ᱟᱢ ᱡᱩᱫᱤ ᱛᱮᱦᱮᱧ ᱡᱤᱥᱩ ᱢᱟᱹᱥᱤ ᱟᱛᱟᱝ ᱠᱟᱛᱮᱫ, ᱡᱤᱥᱩ ᱢᱟᱹᱥᱤᱭᱟᱜ ᱠᱟᱹᱞᱤᱥᱤᱭᱟ ᱢᱚᱱᱫᱤᱨ ᱦᱩᱭ ᱠᱟᱛᱮᱫ ᱡᱩᱫᱤ 10 ᱵᱚᱪᱷᱚᱨᱮᱢ ᱦᱩᱭ ᱠᱟᱱ ᱠᱷᱟᱡ, ᱢᱮᱱᱠᱷᱟᱱ ᱩᱱᱤ ᱫᱷᱟᱹᱨᱛᱤ ᱨᱮᱦᱮᱫᱚᱜ ᱞᱟᱦᱟ ᱠᱷᱚᱡ ᱟᱢ ᱫᱚᱭ ᱵᱮᱱᱟᱣ ᱟᱠᱟᱫ ᱢᱮᱭᱟ᱾ ᱯᱟᱹᱦᱤᱞ ᱫᱚ ᱟᱡ ᱴᱷᱮᱡ ᱜᱮᱢ ᱛᱟᱦᱮᱸ ᱠᱟᱱᱟ, ᱚᱸᱰᱮ ᱵᱮᱱᱟᱣ ᱠᱮᱫ ᱢᱮᱭᱟ, ᱟᱢᱟᱜ ᱧᱩᱛᱩᱢ ᱠᱚᱭ ᱵᱟᱰᱟᱭᱟ, ᱡᱚᱛᱚᱭ ᱵᱟᱰᱟᱭᱟ᱾ ᱤᱱᱟᱹ ᱠᱟᱛᱮ ᱜᱚᱜᱚᱣᱟᱜ ᱠᱩᱠᱷᱤ ᱨᱮ ᱵᱮᱱᱟᱣ ᱫᱚᱦᱚ ᱠᱮᱫ ᱢᱮᱭᱟ, ᱚᱸᱰᱮ ᱚᱱᱟᱴᱟᱜ ᱮ ᱵᱮᱱᱟᱣ ᱠᱮᱫ ᱢᱮᱭᱟ, ᱚᱸᱰᱮ 9 ᱢᱟᱹᱦᱱᱟᱹᱭ ᱫᱚᱦᱚ ᱠᱮᱫ ᱢᱮᱭᱟ᱾ ᱤᱱᱟᱹ ᱠᱟᱛᱮ ᱚᱱᱟ ᱠᱟᱹᱴᱤᱡ ᱜᱮᱢ ᱛᱟᱦᱮᱸ ᱠᱟᱱᱟ, ᱵᱟᱞᱮ ᱜᱮᱢ ᱛᱟᱦᱮᱸ ᱠᱟᱱᱟ, ᱦᱟᱨᱟᱭᱮᱱᱟᱢ, ᱡᱩᱣᱟᱹᱱ ᱱᱟᱢ, ᱡᱤᱥᱩ ᱢᱟᱹᱥᱤ ᱟᱹᱣᱨᱤ ᱟᱛᱟᱝ ᱮ ᱦᱟᱹᱵᱤᱡ, ᱟᱹᱣᱨᱤ ᱵᱟᱰᱟᱭᱮ ᱦᱟᱹᱵᱤᱡ, ᱩᱱ ᱫᱷᱟᱹᱵᱤᱡ ᱩᱱᱤ ᱫᱚ ᱵᱮᱱᱟᱣ ᱠᱮᱫ ᱢᱮᱭᱟᱭ᱾ ᱟᱨ ᱦᱚᱞᱟ ᱢᱟᱫᱷᱮᱨ, 5 ᱵᱚᱪᱷᱚᱨ ᱞᱟᱦᱟ, 5 ᱵᱚᱪᱷᱚᱨ ᱞᱟᱦᱟ, 2 ᱢᱟᱹᱦᱱᱟᱹ ᱞᱟᱦᱟ, ᱟᱢ ᱫᱚ ᱩᱱᱤᱭᱟᱜ ᱢᱚᱱᱫᱤᱨᱮᱢ, ᱯᱩᱨᱟᱹᱯᱩᱨᱤ ᱢᱚᱱᱫᱤᱨᱮᱢ ᱦᱩᱭᱱᱟ᱾ ᱟᱨ ᱩᱱ ᱦᱤᱞᱳᱜ ᱩᱱᱤ ᱫᱚᱭ ᱵᱚᱞᱚᱭᱮᱱᱟ ᱚᱱᱟ ᱢᱚᱱᱫᱤᱨ ᱨᱮ, ᱡᱮᱢᱚᱱ ᱟᱢ ᱫᱚᱢ ᱛᱟᱦᱮᱱ᱾ ᱦᱟᱞᱮᱞᱩᱭᱟ, ᱦᱟᱞᱮᱞᱩᱭᱟ᱾ ᱟᱹᱰᱤ ᱟᱸᱴᱮ ᱢᱮᱦᱱᱚᱛ ᱠᱟᱱᱟ ᱟᱢ ᱞᱟᱹᱜᱤᱫ ᱛᱮ, ᱟᱹᱰᱤ ᱟᱸᱴᱮ ᱠᱩᱨᱩᱢᱩᱴᱩ ᱟᱠᱟᱫ ᱟᱢ ᱞᱟᱹᱜᱤᱫ ᱛᱮ, ᱡᱮᱢᱚᱱ ᱟᱭᱟᱜ ᱢᱮᱫ ᱫᱚ ᱟᱢ ᱨᱮᱜᱮ ᱛᱟᱦᱮᱱ, ᱟᱭᱟᱜ ᱞᱩᱛᱩᱨ ᱫᱚ ᱟᱢ ᱥᱮᱫ ᱜᱮ ᱚᱰᱟᱣ ᱛᱟᱦᱮᱱ, ᱟᱭᱟᱜ ᱢᱚᱱᱮ ᱫᱚ ᱟᱢ ᱨᱮᱜᱮ ᱛᱟᱦᱮᱱ᱾ ᱟᱨ ᱟᱹᱰᱤ ᱴᱚᱥᱚᱠ ᱜᱮ ᱵᱮᱱᱟᱣ ᱟᱠᱟᱫ ᱢᱮᱭᱟ, ᱟᱹᱰᱤ ᱪᱚᱨᱚᱠ ᱜᱮ, ᱟᱹᱰᱤ ᱢᱚᱡᱽ ᱜᱮ᱾ ᱡᱟᱦᱟᱸᱭᱮ ᱫᱩᱥᱟᱹᱣ ᱢᱮ, ᱡᱟᱦᱟᱸᱭᱮ ᱟᱢ ᱵᱟᱭ ᱠᱩᱥᱤᱭᱟᱢ, ᱢᱮᱱᱠᱷᱟᱱ ᱩᱱᱤ ᱫᱚᱭ ᱠᱩᱥᱤᱣ ᱠᱟᱱᱟ᱾ ᱟᱨ ᱩᱱᱤ ᱫᱚ ᱟᱹᱰᱤ ᱢᱚᱡᱽ ᱮ ᱵᱮᱱᱟᱣ ᱟᱠᱟᱫ ᱢᱮᱭᱟ, ᱡᱮᱢᱚᱱ ᱡᱟᱭᱡᱩᱜᱽ ᱩᱱᱤ ᱛᱩᱞᱩᱡ ᱟᱢᱮᱢ ᱛᱟᱦᱮᱱ, ᱚᱱᱟ ᱥᱟᱱᱟ ᱢᱮᱱᱟᱜ ᱛᱟᱭᱟ ᱩᱱᱤ ᱤᱥᱚᱨ ᱵᱟᱵᱟ ᱫᱚ᱾ ᱟᱨ ᱩᱱᱤ ᱫᱚ ᱚᱱᱟ ᱥᱟᱱᱟ ᱢᱮᱱᱟᱜ ᱛᱟᱭᱟ, ᱚᱱᱟᱨᱮ ᱩᱱᱤ ᱨᱟᱹᱥᱠᱟᱹᱜᱼᱟ, ᱢᱮᱱᱟ, "ᱤᱧᱟᱹᱜ ᱨᱟᱹᱥᱠᱟᱹ ᱫᱚ ᱱᱚᱣᱟ ᱠᱟᱱᱟ, ᱡᱮᱢᱚᱱ ᱟᱢᱟᱜ ᱨᱟᱹᱥᱠᱟᱹ ᱯᱩᱨᱟᱹᱣ᱾" ᱦᱟᱞᱮᱞᱩᱭᱟ᱾ ᱡᱚᱦᱟᱱ ᱵᱷᱟᱹᱜᱤ ᱥᱚᱢᱵᱟᱫ 15 ᱦᱟᱹᱴᱤᱧ ᱨᱮ ᱢᱮᱱᱫᱟ, 15 ᱨᱮ 7-8 ᱠᱟᱹᱞᱤ ᱨᱮ ᱯᱟᱥᱮ ᱚᱸᱰᱮ, ᱥᱮ ᱤᱱᱟᱹ ᱠᱚᱨᱮ ᱜᱮ ᱢᱮᱱᱫᱟ, "ᱤᱧᱟᱹᱜ ᱨᱟᱹᱥᱠᱟᱹ ᱫᱚ", ᱵᱟᱝ ᱫᱚ 12-13 ᱨᱮ ᱢᱮᱱᱫᱟ, "ᱤᱧᱟᱹᱜ ᱨᱟᱹᱥᱠᱟᱹ ᱫᱚ ᱚᱱᱟ ᱠᱟᱱ ᱜᱮᱭᱟ, ᱡᱮᱢᱚᱱ ᱟᱢᱟᱜ ᱨᱟᱹᱥᱠᱟᱹ ᱯᱩᱨᱟᱹᱣ᱾" ᱢᱤᱫᱴᱮᱡ ᱡᱟᱶᱟᱭ ᱵᱮᱴᱟᱣᱟᱜ ᱨᱟᱹᱥᱠᱟᱹ ᱫᱚ ᱚᱱᱟᱜᱮ ᱨᱟᱹᱥᱠᱟᱹ ᱛᱟᱦᱮᱱ ᱛᱟᱭᱟ, ᱡᱮᱢᱚᱱ ᱤᱧ ᱵᱟᱹᱦᱩ ᱨᱟᱹᱥᱠᱟᱹ ᱜᱮ ᱛᱟᱦᱮᱱ᱾ ᱦᱟᱞᱮᱞᱩᱭᱟ᱾ ᱩᱱᱤ ᱠᱩᱥᱤ ᱜᱮ ᱛᱟᱦᱮᱱ᱾ ᱤᱧ ᱵᱟᱹᱦᱩᱣᱟᱜ ᱠᱩᱥᱤᱧ ᱯᱩᱨᱟᱹᱣ ᱦᱚᱪᱚᱭ ᱛᱟᱭᱟ᱾ ᱤᱧ ᱵᱟᱹᱦᱩ ᱵᱟᱹᱧ ᱫᱩᱠ ᱦᱚᱪᱚᱭᱮᱭᱟ᱾ ᱟᱠᱚ ᱚᱲᱟᱜ ᱠᱷᱚᱱ ᱤᱧ ᱟᱹᱜᱩ ᱟᱠᱟᱫᱮᱭᱟ, ᱜᱚᱜᱚ ᱵᱟᱵᱟ ᱠᱷᱚᱱ ᱤᱧ ᱵᱷᱮᱜᱟᱨ ᱟᱹᱜᱩ ᱟᱠᱟᱫᱮᱭᱟ, ᱡᱚᱛᱚ ᱦᱚᱲᱟᱜ ᱫᱩᱞᱟᱹᱲ ᱠᱷᱚᱱ ᱪᱷᱟᱰᱟᱣ ᱟᱹᱜᱩ ᱟᱠᱟᱫᱮᱭᱟ, ᱤᱧ ᱴᱷᱮᱱ ᱫᱚᱦᱚᱭ ᱞᱟᱹᱜᱤᱫ ᱤᱧ ᱟᱹᱜᱩ ᱟᱠᱟᱫᱮᱭᱟ᱾ ᱟᱨ ᱱᱚᱰᱮ ᱫᱚ ᱡᱮᱢᱚᱱ ᱵᱟᱹᱧ ᱫᱩᱠ ᱦᱚᱪᱚᱭᱮ᱾ ᱟᱨ ᱡᱤᱥᱩ ᱢᱟᱹᱥᱤ ᱦᱚᱸ ᱚᱱᱟᱜᱮ ᱠᱩᱨᱩᱢᱩᱴᱩᱭ ᱠᱟᱱᱟ᱾ ᱥᱚᱝᱥᱟᱨ ᱠᱷᱚᱱ ᱤᱧ ᱵᱷᱮᱜᱟᱨ ᱟᱹᱜᱩ ᱟᱠᱟᱫᱮᱭᱟ, ᱥᱚᱝᱥᱟᱨ ᱨᱮᱭᱟᱜ ᱨᱟᱹᱥᱠᱟᱹ ᱠᱷᱚᱱ, ᱥᱚᱝᱥᱟᱨ ᱠᱷᱚᱱᱤᱧ ᱪᱷᱟᱰᱟᱣ ᱟᱹᱜᱩ ᱟᱠᱟᱫᱮᱭᱟ᱾ ᱡᱚᱛᱚ ᱫᱷᱟᱹᱨᱛᱤ ᱨᱮᱭᱟᱜ ᱮ ᱛᱮᱭᱟᱜ ᱠᱟᱫᱟ᱾ ᱫᱷᱟᱹᱨᱛᱤ ᱨᱮᱱ ᱜᱟᱛᱮ ᱠᱚᱭ ᱛᱮᱭᱟᱜ ᱠᱮᱫ ᱠᱚᱣᱟ, ᱟᱡ ᱨᱮᱱ ᱩᱥᱴᱤ ᱩᱥᱴᱤ ᱠᱚᱭ ᱛᱮᱭᱟᱜ ᱠᱮᱫ ᱠᱚᱣᱟ, ᱟᱡ ᱨᱮᱱ ᱵᱚᱝᱥᱚ ᱠᱚᱭ ᱛᱮᱭᱟᱜ ᱠᱮᱫ ᱠᱚᱣᱟ, ᱥᱚᱢᱟᱡᱽ ᱨᱮᱱ ᱠᱚ ᱛᱮᱭᱟᱜ ᱠᱮᱫ ᱠᱚᱣᱟ᱾ ᱥᱚᱢᱟᱡᱽ ᱨᱮ ᱟᱹᱰᱤ ᱞᱟᱹᱴᱩ ᱧᱩᱛᱩᱢ ᱛᱟᱦᱮᱸ ᱠᱟᱱ ᱛᱟᱭᱟ, ᱡᱚᱛᱚᱣᱟᱜ ᱮ ᱵᱟᱹᱜᱤᱣᱟᱫᱟ᱾ ᱚᱸᱰᱮ ᱠᱚ ᱵᱟᱝ ᱠᱮᱫᱮᱭᱟ, ᱦᱟᱥᱟ ᱡᱟᱭᱜᱟ ᱠᱚ ᱨᱮᱡ ᱠᱮᱫᱮᱭᱟ, ᱚᱲᱟᱜ ᱫᱩᱣᱟᱹᱨ ᱠᱚ ᱨᱟᱹᱯᱩᱫ ᱠᱮᱫ ᱛᱟᱭᱟ, ᱡᱚᱛᱚᱣᱟᱜ ᱠᱷᱚᱡ ᱮ ᱵᱟᱝ ᱠᱮᱫᱟ᱾ ᱤᱧ ᱴᱷᱮᱱ ᱦᱮᱡ ᱟᱠᱟᱱᱟ, ᱤᱧ ᱫᱚ ᱱᱤᱛᱚᱜ ᱫᱚ ᱡᱚᱛᱚᱣᱟᱜ ᱛᱮ ᱨᱟᱹᱥᱠᱟᱹᱧ ᱫᱚᱦᱚᱭᱟ᱾ ᱤᱧ ᱫᱚ ᱨᱟᱹᱥᱠᱟᱹ ᱟᱨ ᱥᱩᱞᱩᱠ ᱧᱮᱧᱮᱞ ᱥᱟᱱᱟᱭᱮᱫᱤᱧ ᱠᱟᱱᱟ᱾ ᱦᱟᱞᱮᱞᱩᱭᱟ᱾ ᱡᱤᱥᱩ ᱢᱟᱹᱥᱤ ᱚᱱᱟᱭ ᱠᱷᱚᱡᱽ ᱠᱟᱱᱟ, ᱫᱩᱞᱟᱹᱲᱤᱭᱟᱹ᱾ ᱟᱢᱟᱜ ᱨᱟᱹᱥᱠᱟᱹᱭ ᱯᱩᱨᱟᱹᱣ ᱛᱟᱢᱟ᱾ ᱟᱨ ᱡᱟᱭᱡᱩᱜᱽ ᱟᱢ ᱨᱟᱹᱥᱠᱟᱹ ᱧᱮᱧᱮᱞ ᱥᱟᱱᱟᱭᱮᱫᱮ ᱠᱟᱱᱟ᱾ ᱢᱟ ᱫᱮᱞᱟ ᱡᱚᱛᱚ ᱦᱚᱲ ᱟᱯᱟᱱ ᱟᱹᱯᱤᱱ ᱴᱷᱟᱹᱭ ᱨᱮᱵᱚᱱ ᱛᱤᱸᱜᱩᱱᱟ᱾ Thank you, Jesus.